ᱟᱫᱚ ᱠᱚ ᱚᱨ ᱚᱨ ᱛᱮ ᱢᱟᱹᱡᱷᱤ ᱛᱷᱟᱱ ᱨᱮᱠᱚ ᱤᱫᱤ ᱠᱤᱫᱤᱧᱟ᱾ ᱤᱫᱤ ᱠᱤᱫᱤᱧ ᱠᱚ 4 ᱜᱷᱚᱱᱴᱟ ᱫᱷᱚᱨᱮ ᱪᱚᱴ ᱥᱮᱫ ᱠᱟᱴᱟ ᱠᱟᱛᱮ ᱠᱚ ᱛᱚᱞ ᱞᱤᱫᱤᱧᱟ᱾ ᱞᱚᱠᱠᱷᱤᱨᱟᱢ ᱥᱚᱨᱮᱱ ᱜᱮᱭ ᱛᱚᱞ ᱞᱤᱫᱤᱧᱟ, ᱡᱟᱦᱟᱸᱭ ᱢᱟᱹᱡᱷᱤ ᱦᱚᱲ ᱠᱟᱱᱟᱭ, ᱩᱱᱤ ᱜᱮᱭ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ ᱛᱚᱞ ᱞᱤᱫᱤᱧᱟ᱾ ᱛᱚ ᱠᱤᱪᱷᱩ ᱦᱚᱲ ᱫᱚᱠᱚ ᱢᱮᱱᱫᱟ ᱠᱩᱴᱟᱹᱢ ᱜᱚᱡᱮ ᱯᱮ, ᱠᱤᱪᱷᱩ ᱦᱚᱲ ᱫᱚᱠᱚ ᱢᱮᱱᱫᱟ ᱫᱟᱞᱮ ᱯᱮ, ᱱᱚᱝᱠᱟ ᱠᱚ ᱢᱮᱱ ᱵᱟᱲᱟᱭᱮᱫᱟ᱾ ᱛᱮᱦᱮᱧ ᱫᱚ ᱱᱚᱣᱟ ᱡᱤᱥᱩ ᱱᱤᱛᱚᱜ ᱚᱠᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱚᱠᱟ ᱵᱷᱤᱰᱤᱭᱳ ᱵᱚᱱ ᱟᱹᱜᱩ ᱟᱠᱟᱫ, ᱱᱚᱣᱟ ᱫᱚ ᱚᱠᱟ ᱡᱟᱭᱜᱟ ᱨᱮᱭᱟᱜ ᱠᱟᱱᱟ, ᱚᱱᱟ ᱫᱚ ᱦᱟᱸᱜ ᱤᱧ ᱫᱚ ᱵᱟᱹᱧ ᱞᱟᱹᱭᱟ᱾ ᱚᱠᱟ ᱵᱚᱱ ᱵᱟᱲᱟᱭᱟ, ᱮᱱᱛᱮᱫ ᱢᱤᱫ ᱛᱷᱟᱢᱵᱽᱱᱮᱞ ᱧᱮᱞ ᱠᱟᱛᱮ ᱟᱵᱚ ᱵᱚᱱ ᱠᱞᱤᱯᱥ ᱠᱟᱜ᱾ ᱛᱚ ᱱᱚᱣᱟ ᱫᱚ ᱵᱩᱡᱷᱟᱹᱣ ᱛᱟᱵᱚᱱ ᱯᱮ, ᱮᱱᱛᱮᱫ ᱛᱮᱦᱮᱧ ᱫᱚ ᱢᱟᱹᱡᱷᱤ ᱯᱟᱨᱟᱱᱤᱠ ᱵᱤᱥᱚᱭ ᱛᱮᱜᱮ ᱵᱷᱤᱰᱤᱭᱳ ᱵᱮᱱᱟᱣ ᱠᱟᱱᱟ᱾ ᱢᱟᱱᱮ ᱡᱚᱛᱚ, ᱢᱟᱱᱮ ᱮᱴᱟᱜ ᱠᱚᱫᱚ ᱵᱟᱝ, ᱡᱟᱦᱟᱸ ᱱᱩᱭ ᱠᱚ ᱡᱚᱴᱮᱫ ᱠᱟᱫᱮᱭᱟ, ᱱᱩᱭ ᱚᱠᱚᱭ ᱡᱚᱴᱮᱫ ᱠᱟᱫᱮᱭᱟ, ᱩᱱᱤ ᱧᱩᱛᱩᱢ ᱛᱮᱜᱮ, ᱩᱱᱤ ᱠᱷᱟᱹᱛᱤᱨ ᱛᱮᱜᱮ ᱛᱮᱦᱮᱧ ᱵᱷᱤᱰᱤᱭᱳ ᱫᱚᱵᱚᱱ ᱟᱹᱜᱩ ᱟᱠᱟᱫᱟ᱾ ᱟᱨ ᱱᱚᱣᱟ ᱫᱚ ᱵᱤᱥᱮᱥ ᱠᱟᱭᱛᱮ ᱢᱟᱱᱮ ᱥᱟᱨᱱᱟ ᱫᱷᱚᱨᱚᱢ ᱥᱮ ᱚᱠᱟᱴᱟᱜ ᱫᱷᱚᱨᱚᱢ ᱨᱮᱭᱟᱜ ᱠᱟᱱᱟ, ᱚᱱᱟ ᱫᱚ ᱵᱟᱵᱚᱱ ᱵᱟᱲᱟᱭᱟ᱾ ᱮᱠᱪᱩᱭᱮᱞᱤ ᱦᱟᱸᱜ ᱱᱚᱰᱮ ᱦᱟᱸᱜ ᱵᱟᱲᱟᱭᱚᱜᱼᱟ ᱡᱮ ᱚᱱᱟ ᱫᱚ ᱪᱮᱫ ᱞᱮᱠᱟ ᱛᱮᱠᱚ ᱱᱚᱝᱠᱟ ᱠᱚ ᱠᱟᱹᱢᱤ ᱦᱚᱪᱚᱭᱮᱫ ᱠᱟᱱᱟ᱾ ᱛᱚ ᱱᱚᱣᱟ ᱵᱷᱤᱰᱤᱭᱳ ᱧᱮᱞ ᱯᱮ, ᱟᱨ ᱱᱤᱭᱟᱹ ᱵᱷᱤᱰᱤᱭᱳ ᱧᱮᱞ ᱠᱟᱛᱮ ᱦᱟᱸᱜ ᱢᱩᱪᱟᱹᱫ ᱨᱮ ᱦᱟᱸᱜ ᱱᱤᱭᱟᱹ ᱵᱟᱵᱚᱫ ᱨᱮ ᱵᱚᱱ ᱜᱟᱯᱟᱞ ᱢᱟᱨᱟᱜ ᱠᱟᱱᱟ᱾ ᱱᱚᱣᱟ ᱡᱟᱦᱟᱸ ᱵᱟᱸᱠᱩᱲᱟ ᱰᱤᱥᱴᱨᱤᱠᱴ ᱢᱮᱡᱤᱭᱟ ᱛᱷᱟᱱᱟ ᱨᱮᱱᱟᱜ ᱱᱚᱣᱟ ᱡᱟᱦᱟᱸ ᱢᱟᱞᱤᱭᱟᱲᱟ ᱟᱛᱳ ᱛᱮ᱾ ᱟᱫᱚ ᱱᱚᱣᱟ ᱢᱟᱞᱤᱭᱟᱲᱟ ᱟᱛᱳ ᱨᱮᱜᱮ ᱱᱚᱝᱠᱟᱱᱟᱜ ᱢᱤᱫ ᱜᱷᱚᱴᱚᱱᱟ ᱛᱤᱦᱤᱧ ᱠᱷᱚᱡ ᱫᱚ ᱵᱟᱝ, ᱛᱤᱱᱟᱹᱜ ᱞᱟᱦᱟ ᱠᱷᱚᱡ ᱪᱚᱝ ᱱᱩᱠᱩ ᱡᱟᱦᱟᱸ ᱯᱚᱨᱤᱵᱟᱨ ᱠᱟᱱᱟ ᱠᱚ, ᱥᱟᱶᱛᱮ ᱟᱠᱚᱨᱮᱱ ᱯᱮᱲᱟ ᱠᱚᱦᱚᱸ ᱛᱤᱦᱤᱧ ᱠᱚ ᱦᱮᱡ ᱟᱠᱟᱱᱟ᱾ ᱱᱩᱠᱩᱣᱟᱜ ᱜᱷᱟᱨᱚᱸᱡᱽ ᱨᱮ, ᱚᱲᱟᱜ ᱨᱮ, ᱥᱚᱝᱥᱟᱨ ᱨᱮ ᱟᱹᱰᱤᱜᱟᱱ ᱚᱛᱛᱟᱪᱟᱨ, ᱴᱚᱨᱪᱟᱨ, ᱱᱟᱦᱟᱪᱟᱨ ᱪᱟᱞᱟᱜ ᱠᱟᱱᱟ᱾ ᱫᱤᱱ ᱨᱮ ᱵᱟᱨ ᱯᱤᱲᱦᱤ, ᱯᱮ ᱯᱤᱲᱦᱤ ᱦᱩᱭᱩᱜ ᱛᱮ ᱪᱟᱞᱟᱜ ᱠᱟᱱᱟ᱾ ᱛᱚ ᱟᱞᱮ ᱢᱚᱛᱚᱡ ᱜᱮᱞᱮ ᱛᱟᱦᱮᱸ ᱠᱟᱱᱟ, ᱩᱱᱟᱹᱜ ᱜᱟᱱ ᱦᱚᱲ ᱠᱚᱫᱚ ᱵᱟᱠᱚ ᱛᱟᱦᱮᱸ ᱠᱟᱱᱟ ᱱᱚᱣᱟ ᱟᱛᱳ ᱨᱮ᱾ ᱱᱚᱣᱟ ᱟᱛᱳ ᱨᱮ᱾ ᱛᱚ ᱟᱞᱮ ᱡᱟᱦᱟᱸ ᱛᱤᱱᱟᱹᱜ ᱞᱮ ᱤᱭᱟᱹᱣ ᱠᱟᱫᱟ, ᱜᱷᱮᱨᱟᱣ ᱠᱟᱫᱟᱞᱮ, ᱛᱚ ᱱᱚᱣᱟ ᱜᱷᱮᱨᱟ ᱵᱷᱤᱛᱨᱤ ᱨᱮᱫᱚ ᱟᱞᱮ ᱜᱮ ᱢᱮᱱᱟᱜ ᱞᱮᱭᱟ ᱟᱨ ᱮᱴᱟᱜ ᱦᱚᱲ ᱫᱚ ᱵᱟᱹᱪᱩᱜ ᱠᱚᱣᱟ᱾ ᱛᱚ ᱱᱤᱛᱚᱜ ᱵᱚᱨᱛᱚᱢᱟᱱ ᱨᱮ ᱦᱮᱡ ᱡᱟᱣᱨᱟ ᱟᱠᱟᱱ ᱠᱚ ᱟᱭᱢᱟ ᱜᱮ ᱦᱚᱲ, ᱟᱭᱢᱟ ᱦᱚᱲ ᱠᱚ ᱦᱮᱡ ᱡᱟᱣᱨᱟ ᱟᱠᱟᱱ ᱛᱮ ᱵᱤᱵᱷᱤᱱᱱᱚ ᱨᱚᱠᱚᱢ ᱛᱟᱯᱟᱢ ᱠᱷᱟᱹᱯᱟᱹᱨᱤ ᱱᱤᱛᱚᱜ ᱥᱤᱨᱡᱟᱹᱣ ᱟᱠᱟᱱ ᱛᱟᱞᱮᱭᱟ ᱟᱞᱮᱭᱟᱜ᱾ ᱢᱟᱱᱮ ᱟᱛᱳ ᱵᱤᱨᱤᱫ ᱦᱚᱲ ᱫᱚ ᱢᱮᱱ ᱜᱟᱱᱚᱜᱼᱟ ᱱᱩᱠᱩ ᱜᱮ, ᱟᱛᱳ ᱠᱚ ᱛᱤᱸᱜᱤᱱ ᱟᱠᱟᱫᱟ ᱢᱮᱱ ᱜᱟᱱᱚᱜᱼᱟ ᱱᱩᱠᱩ ᱜᱮ᱾ ᱟᱨ ᱱᱤᱛᱚᱜ ᱵᱟᱝᱢᱟ ᱟᱨᱚ ᱮᱴᱟᱜ ᱦᱚᱲ ᱠᱚ ᱦᱮᱡ ᱥᱟᱸᱜᱮᱜ ᱠᱟᱱᱟ, ᱢᱤᱫᱴᱮᱱ ᱟᱛᱳ ᱵᱮᱱᱟᱜ ᱠᱟᱱ ᱛᱟᱠᱚᱣᱟ᱾ ᱦᱳᱭ, ᱟᱫᱚ ᱪᱮᱫ ᱪᱤᱠᱟᱹᱭᱮᱱᱟ? ᱟᱫᱚ ᱱᱩᱠᱩ ᱟᱭᱢᱟ ᱨᱚᱠᱚᱢ ᱥᱚᱢᱚᱥᱥᱟ ᱟᱞᱮ ᱪᱮᱛᱟᱱ ᱠᱚ ᱛᱳᱭᱨᱤᱭᱮᱫᱟ, ᱥᱨᱤᱥᱴᱤᱭᱮᱫᱟ ᱠᱚ᱾ ᱫᱟᱞ ᱛᱟᱯᱟᱢ ᱠᱷᱚᱡ, ᱡᱟᱭᱜᱟ ᱡᱚᱢᱤ ᱨᱮᱡ ᱠᱷᱚᱡ, ᱟᱞᱮᱭᱟᱜ ᱠᱟᱹᱢᱤ ᱠᱟᱡᱽ ᱠᱚ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱛᱮ ᱵᱤᱵᱷᱤᱱᱱᱚ ᱨᱚᱠᱚᱢ ᱱᱚᱣᱟ ᱤᱧᱡᱟᱢ ᱤᱧ ᱩᱯᱚᱨ ᱨᱮᱠᱚ ᱞᱟᱜᱟᱣ ᱮᱫᱟ᱾ ᱟᱨ ᱤᱧ ᱡᱚᱠᱷᱚᱱ ᱛᱚᱠᱷᱚᱱ ᱠᱚ ᱫᱟᱞ, ᱯᱷᱩᱨᱟᱹᱱ, ᱰᱟᱸᱰᱚᱢ, ᱱᱚᱣᱟ ᱦᱚᱨᱫᱚᱢ ᱪᱟᱹᱞᱩ ᱜᱮ ᱛᱟᱦᱮᱱ ᱠᱟᱱᱟ᱾ ᱱᱚᱣᱟ ᱠᱚ ᱫᱩᱠ ᱠᱚᱥᱴᱚ ᱦᱩᱭ ᱠᱟᱱ ᱛᱮ ᱤᱧ ᱛᱮᱦᱮᱧ, ᱜᱚᱢᱠᱮ, ᱪᱮᱱᱮᱞ ᱵᱟᱞᱟᱧ ᱯᱷᱳᱱ ᱠᱟᱣᱟᱫ ᱢᱮᱭᱟ᱾ ᱟᱫᱚ ᱵᱚᱱ ᱵᱩᱡᱮᱫ ᱜᱮᱭᱟ, ᱫᱤᱥᱚᱢ ᱡᱟᱠ ᱨᱮ ᱛᱟᱦᱮᱱ ᱜᱮᱭᱟ, ᱥᱟᱱᱛᱟᱲ ᱥᱟᱶᱛᱟ ᱨᱮ ᱫᱟᱞ, ᱫᱟᱯᱟᱞ, ᱰᱟᱸᱰᱚᱢ, ᱯᱷᱩᱨᱟᱹᱱ, ᱵᱟᱨᱚᱱ ᱛᱟᱦᱮᱱ ᱜᱮᱭᱟ᱾ ᱮᱱᱛᱮ ᱨᱮᱦᱚᱸ ᱤᱧ ᱟᱢᱟᱜ ᱫᱩᱠ ᱵᱟᱲᱟᱭ ᱥᱟᱱᱟᱧ ᱠᱟᱱᱟ᱾ ᱱᱚᱣᱟ ᱢᱟ ᱡᱚᱛᱚ ᱦᱚᱲ ᱠᱚ ᱢᱮᱱ ᱜᱮᱭᱟ, ᱪᱮᱫ ᱨᱮᱠᱚ ᱪᱤᱠᱟᱹᱣ ᱟᱠᱟᱫ ᱢᱮᱭᱟ? ᱪᱮᱫ ᱠᱚ ᱠᱷᱚᱛᱤ ᱟᱠᱟᱫ ᱛᱟᱢᱟ? ᱪᱮᱫ ᱵᱟᱹᱲᱤᱡ ᱟᱠᱟᱱ ᱛᱟᱢᱟ? ᱚᱠᱟ ᱴᱷᱮᱡ ᱠᱚ ᱟᱴᱚᱠ ᱟᱠᱟᱫ ᱢᱮᱭᱟ? ᱱᱚᱣᱟ ᱠᱟᱛᱷᱟ ᱤᱧ ᱟᱸᱡᱚᱢ ᱥᱟᱱᱟᱧ ᱠᱟᱱᱟ, ᱞᱟᱹᱭ ᱟᱠᱚ ᱢᱮ ᱫᱤᱥᱚᱢ ᱦᱚᱲ᱾ ᱱᱚᱣᱟ ᱫᱚ ᱫᱤᱥᱚᱢ ᱦᱚᱲ ᱱᱤᱭᱟᱹ ᱜᱮ ᱞᱟᱹᱭ ᱥᱟᱱᱟᱧ ᱠᱟᱱᱟ ᱡᱮ ᱤᱧ ᱪᱮᱛᱟᱱ ᱨᱮ ᱡᱟᱦᱟᱸ ᱴᱚᱨᱪᱟᱨ ᱪᱟᱹᱞᱩᱜ ᱠᱟᱱᱟ ᱫᱤᱨᱜᱷᱚ ᱫᱤᱱ ᱫᱷᱚᱨᱮ, ᱱᱚᱣᱟ ᱫᱚ ᱤᱧ ᱢᱚᱱᱮᱭᱮᱫ ᱛᱟᱦᱮᱱᱟ ᱡᱮ ᱟᱛᱳ ᱨᱮᱱ ᱦᱚᱲ ᱛᱮᱜᱮ ᱥᱚᱞᱤᱭᱩᱥᱚᱱ ᱦᱩᱭᱩᱜᱼᱟ, ᱱᱚᱝᱠᱟ ᱵᱷᱟᱵᱽᱛᱮ ᱤᱧ ᱱᱚᱣᱟ ᱠᱚ ᱥᱴᱮᱯ ᱜᱮ ᱵᱟᱹᱧ ᱦᱟᱛᱟᱣ ᱟᱠᱟᱫ ᱛᱟᱦᱮᱱᱟ ᱩᱱᱫᱤᱱ ᱠᱷᱚᱱ᱾ ᱛᱚ ᱡᱚᱠᱷᱚᱱᱤᱧ ᱧᱮᱞ ᱮᱫᱟ ᱯᱚᱨᱚᱥᱠᱮ ᱯᱚᱨ, ᱢᱟᱱᱮ, ᱤᱧ ᱪᱮᱛᱟᱱ ᱨᱮ ᱴᱚᱨᱪᱟᱨ ᱪᱟᱹᱞᱩ ᱤᱫᱤᱜ ᱠᱟᱱ ᱜᱮᱭᱟ, ᱤᱧ ᱫᱚᱧ ᱪᱟᱥᱵᱟᱥ, ᱜᱟᱹᱰᱭᱟᱹ ᱠᱚᱧ ᱪᱟᱥᱟ, ᱦᱩᱲᱩ ᱠᱚᱧ ᱪᱟᱥᱟ, ᱩᱛᱩ ᱛᱤᱠᱤ ᱠᱚᱧ ᱪᱟᱥᱟ, ᱱᱤᱭᱟᱹ ᱢᱟᱫᱽᱫᱷᱚᱢ ᱛᱮᱜᱮ ᱤᱧ ᱫᱚᱧ ᱡᱤᱵᱚᱱ ᱡᱟᱯᱚᱱ ᱮᱫᱟ᱾ ᱛᱚ ᱤᱧ ᱫᱚ ᱱᱚᱣᱟ ᱟᱛᱳ ᱢᱚᱫᱽᱫᱷᱮ ᱨᱮᱫᱚ ᱤᱧ ᱫᱚ ᱮᱴᱟᱜ ᱱᱚᱡᱚᱨ ᱛᱮᱠᱚ ᱧᱮᱞᱮᱧ ᱠᱟᱱᱟ, ᱱᱩᱭ ᱫᱚᱭ ᱨᱟᱠᱟᱵ ᱪᱟᱞᱟᱜ ᱠᱟᱱ ᱫᱚ, ᱛᱟᱦᱚᱞᱮ ᱱᱩᱭ ᱫᱚ ᱪᱤᱠᱟ ᱛᱮᱵᱚᱱ ᱞᱟᱛᱟᱨ ᱵᱚᱱ ᱫᱟᱞ ᱟᱬᱜᱚᱭᱮᱭᱟ? ᱛᱚ ᱞᱚᱠᱷᱤᱨᱟᱢ ᱥᱚᱨᱮᱱ ᱠᱩ ᱵᱤᱫᱽᱫᱟᱹ ᱞᱟᱜᱟᱣ ᱠᱟᱛᱮ, ᱠᱩ ᱥᱚᱝᱥᱠᱟᱨ ᱞᱟᱜᱟᱣ ᱠᱟᱛᱮ ᱟᱛᱳ ᱦᱚᱲ ᱦᱟᱱᱟ ᱱᱚᱣᱟ ᱞᱟᱹᱭ ᱪᱟᱞ ᱢᱟᱫᱽᱫᱷᱚᱢ ᱛᱮ ᱮᱰᱩᱠᱮᱥᱚᱱ ᱮ ᱮᱢ ᱠᱟᱜ ᱠᱚᱣᱟ, ᱟᱨ ᱚᱱᱟ ᱢᱟᱫᱽᱫᱷᱚᱢ ᱛᱮ ᱤᱧᱮ ᱴᱚᱨᱪᱟᱨ ᱦᱚᱪᱚᱧ ᱠᱟᱱᱟ᱾ ᱞᱚᱠᱷᱤᱨᱟᱢ ᱥᱚᱨᱮᱱ ᱫᱚ ᱱᱚᱣᱟ ᱟᱛᱳ ᱨᱮᱱ ᱠᱟᱱᱟᱭ? ᱱᱚᱣᱟ ᱟᱛᱳ ᱨᱮᱱ ᱫᱚ ᱩᱱᱤ ᱢᱟᱹᱡᱷᱤ ᱦᱚᱲ ᱠᱟᱱᱟᱭ, ᱱᱤᱛᱚᱜ ᱦᱮᱡ ᱟᱠᱟᱱᱟᱭ, ᱩᱱᱤ ᱦᱚᱸ ᱱᱚᱰᱮ ᱫᱚ ᱵᱟᱭ ᱛᱟᱦᱮᱸ ᱠᱟᱱᱟ, ᱱᱚᱣᱟ ᱨᱟᱡᱟ ᱢᱮᱞᱟ ᱨᱮᱱ ᱠᱟᱱᱟᱭ᱾ ᱡᱟᱭᱦᱳᱠ, ᱢᱟᱱᱮ ᱱᱚᱣᱟ ᱟᱛᱳ ᱨᱮ ᱱᱤᱛᱚᱜ ᱢᱟᱹᱡᱷᱤ ᱦᱚᱲ ᱠᱟᱱᱟᱭ᱾ ᱱᱚᱣᱟ ᱟᱛᱳ ᱨᱮᱱ ᱢᱟᱹᱡᱷᱤ ᱦᱚᱲ ᱠᱟᱱᱟᱭ᱾ ᱱᱚᱣᱟ ᱠᱚ ᱟᱡ ᱥᱤᱥᱴᱮᱢ, ᱟᱡ ᱡᱟᱦᱟᱸ ᱞᱮᱠᱟᱭ ᱢᱚᱱᱮᱭ ᱠᱟᱫᱟ, ᱚᱱᱠᱟ ᱜᱮ ᱥᱤᱥᱴᱮᱢᱮ ᱞᱟᱜᱟᱣ ᱤᱫᱤ ᱠᱟᱫᱟ, ᱟᱨ ᱚᱱᱟ ᱥᱤᱥᱴᱮᱢ ᱠᱚᱜᱮᱭ ᱠᱟᱹᱢᱤ ᱤᱫᱤᱭᱮᱫᱟ, ᱪᱟᱹᱞᱩ ᱤᱫᱤᱭᱮᱫᱟ᱾ ᱟᱡ ᱡᱟᱦᱟᱸ ᱜᱮᱭ ᱢᱮᱱᱫᱟ, ᱚᱱᱟ ᱜᱮ ᱠᱟᱹᱢᱤ ᱦᱩᱭᱩᱜ ᱠᱟᱱᱟ᱾ ᱚᱱᱟ ᱞᱮᱠᱟ ᱛᱮᱜᱮ ᱟᱛᱳ ᱦᱚᱲ ᱠᱚ ᱥᱚᱢᱚᱨᱛᱷᱚᱱ ᱤᱫᱤ ᱠᱟᱫᱟ, ᱟᱨ ᱟᱞᱮᱭᱟᱜ ᱠᱟᱛᱷᱟ, ᱤᱧᱟᱹᱝ ᱠᱟᱛᱷᱟ, ᱚᱠᱚᱭᱟᱜ ᱦᱚᱸ ᱠᱟᱛᱷᱟ ᱫᱚ, ᱢᱟᱱᱮ, ᱟᱞᱮ, ᱤᱧ ᱢᱟᱢᱟᱣᱟᱜ ᱠᱟᱛᱷᱟ ᱥᱮ ᱤᱧᱟᱹᱝ ᱠᱟᱛᱷᱟ ᱦᱚᱸ ᱵᱟᱝᱠᱚ ᱮᱞᱟᱣ ᱠᱟᱫᱟ᱾ ᱟᱠᱚ ᱡᱟᱦᱟᱸ ᱞᱮᱠᱟ ᱠᱚ ᱡᱩᱠᱛᱤ ᱵᱤᱪᱟᱹᱨᱟ, ᱚᱱᱠᱟ ᱜᱮ ᱟᱸᱡᱚᱢ ᱦᱩᱭᱩᱜᱼᱟ, ᱡᱳᱨ ᱡᱚᱵᱚᱨ᱾ ᱛᱚ ᱵᱟᱝ ᱠᱷᱟᱡ ᱫᱚ ᱫᱟᱞᱮ ᱢᱮ, ᱯᱷᱩᱨᱟᱹᱱᱮᱢ, ᱟᱢᱮᱢ ᱵᱟᱲᱟᱭᱟ ᱵᱟᱢ ᱵᱟᱲᱟᱭᱟ, ᱱᱚᱝᱠᱟ ᱠᱟᱛᱮ ᱫᱷᱚᱢᱠᱟ ᱫᱷᱚᱢᱠᱤ ᱠᱟᱛᱮ ᱵᱚᱦᱚᱜ ᱮ ᱵᱟᱹᱲᱤᱡ ᱛᱤᱧᱟᱹ ᱠᱚ, ᱟᱨ ᱠᱚ ᱚᱸᱰᱮ ᱠᱚ ᱯᱷᱩᱨᱟᱹᱱ, ᱤᱧ ᱯᱚᱨᱮ ᱯᱷᱩᱨᱟᱹᱱ ᱠᱚ ᱞᱟᱜᱟᱣᱟ᱾ ᱦᱚᱸᱜᱼᱚ ᱱᱚᱝᱠᱟ ᱠᱚ ᱪᱟᱹᱞᱩ ᱤᱫᱤᱭᱮᱫᱟ᱾ ᱱᱚᱣᱟ ᱜᱟᱹᱰᱭᱟᱹ ᱨᱮ ᱡᱚᱠᱷᱚᱱ ᱦᱟᱹᱠᱩᱧ ᱥᱟᱵ ᱠᱚᱣᱟ, ᱛᱚᱠᱷᱚᱱ ᱜᱮᱠᱚ ᱤᱭᱟᱹᱭᱟ, ᱡᱟᱦᱟᱱᱟᱜ ᱯᱨᱳᱜᱨᱟᱢ ᱠᱚ ᱫᱚᱦᱚᱭᱟ, ᱜᱟᱞᱢᱟᱨᱟᱣ ᱠᱚ ᱫᱚᱦᱚᱭᱟ ᱤᱧ ᱥᱚᱸᱜᱮ, ᱢᱤᱴᱤᱝ ᱠᱚ ᱫᱚᱦᱚᱭᱟ᱾ ᱟᱨ ᱢᱤᱴᱤᱝ ᱫᱚᱦᱚ ᱠᱟᱛᱮ ᱤᱧ ᱫᱚ ᱠᱟᱹᱢᱤ ᱛᱷᱟᱠᱟᱣᱤᱧ ᱦᱤᱡᱩᱜᱼᱟ, ᱟᱨ ᱚᱲᱟᱜ ᱨᱮᱱ ᱦᱚᱲ ᱠᱚ ᱢᱮᱛᱟᱭᱟ, "ᱚᱠᱟᱭᱮᱱᱟ ᱠᱚ, ᱚᱠᱟᱭᱮᱱᱟᱭ, ᱢᱟᱹᱞᱤᱠᱮ ᱚᱠᱟᱭᱮᱱᱟ? ᱫᱤᱱᱤ ᱟᱹᱜᱩᱭᱮᱢ, 10ᱴᱤ ᱠᱚᱲᱟ ᱠᱚ ᱦᱤᱡᱩᱜᱼᱟ, ᱠᱩᱴᱩᱝ ᱤᱫᱤ ᱠᱚ ᱦᱤᱡᱩᱜᱼᱟ, ᱧᱤᱫᱟᱹ ᱡᱟᱦᱟᱸ ᱛᱤ ᱨᱮᱜᱮ ᱠᱚ ᱢᱚᱱᱮᱭᱟ ᱩᱱ ᱨᱮᱜᱮ ᱠᱚ ᱠᱩᱴᱩᱝ ᱤᱫᱤᱧᱟ᱾" ᱠᱩᱴᱩᱝ ᱤᱫᱤ ᱠᱟᱹᱫᱤᱧᱟ ᱠᱚ ᱱᱚᱰᱮ ᱢᱟᱨᱟᱝ ᱵᱟᱸᱫᱷ ᱨᱮ ᱦᱟᱹᱠᱩᱧ ᱪᱟᱥᱮᱫ ᱠᱚ ᱛᱟᱦᱮᱱᱟ᱾ ᱦᱟᱹᱠᱩ ᱥᱟᱵ ᱪᱚᱞᱟᱠᱟᱞᱤᱱ ᱵᱟᱸᱫᱷ ᱨᱮᱫᱚ ᱢᱤᱫ ᱵᱟᱨ ᱫᱤᱱ ᱫᱚ ᱦᱟᱹᱠᱩ ᱫᱚ ᱵᱟᱢ ᱥᱟᱵ ᱪᱟᱵᱟ ᱫᱟᱲᱮᱭᱟᱠᱚᱣᱟ᱾ ᱱᱮᱴ ᱠᱟᱜ ᱠᱚ ᱛᱟᱦᱮᱱᱟᱹᱧ᱾ ᱤᱱᱟᱹ ᱚᱠᱛᱮ ᱟᱛᱳ ᱨᱮᱱ ᱠᱚᱲᱟ ᱜᱤᱫᱽᱨᱟᱹ ᱠᱚ ᱪᱟᱞᱟᱣ ᱮᱱᱟ ᱟᱨ ᱤᱧ ᱠᱚ ᱫᱟᱞ ᱛᱚᱞ ᱠᱤᱫᱤᱧᱟ ᱚᱸᱰᱮ᱾ ᱫᱟᱞ ᱠᱤᱫᱤᱧᱟ ᱠᱚ᱾ ᱫᱟᱞ ᱵᱷᱤᱝ ᱵᱷᱚᱝᱜᱚ ᱠᱟᱛᱮ, ᱢᱟᱱᱮ, ᱤᱧ ᱦᱚᱸ ᱮᱠᱟᱭᱤᱧ ᱛᱟᱦᱮᱸ ᱠᱟᱱᱟ, ᱵᱟᱹᱧ ᱵᱩᱡᱽ ᱫᱟᱲᱮᱭᱟᱜ ᱠᱟᱱ ᱛᱟᱦᱮᱱᱟ ᱪᱮᱫ ᱤᱧ ᱪᱤᱠᱟᱹᱭᱟ᱾ ᱫᱟᱞ ᱤᱭᱟᱹ ᱠᱟᱛᱮ ᱠᱚ ᱟᱹᱜᱩ ᱠᱤᱫᱤᱧᱟ ᱱᱚᱰᱮ, ᱟᱨᱚ ᱟᱛᱳ ᱨᱮᱠᱚ ᱵᱤᱪᱟᱹᱨ ᱠᱮᱫᱟ᱾ ᱢᱟᱱᱮ ᱟᱢ ᱚᱠᱟ ᱨᱮᱠᱚ ᱫᱟᱞ ᱠᱮᱫ ᱢᱮᱭᱟ, ᱱᱚᱣᱟ ᱜᱟᱹᱰᱭᱟᱹ ᱨᱮ? ᱦᱮᱸ, ᱜᱟᱹᱰᱭᱟᱹ ᱨᱮᱦᱚᱸ ᱠᱚ ᱫᱟᱞ ᱠᱟᱫᱤᱧᱟ, ᱫᱚᱢᱮ ᱠᱚ ᱫᱟᱞ ᱠᱟᱫᱤᱧᱟ᱾ ᱵᱮᱫᱷᱟᱲᱟᱠᱟ, ᱪᱟᱹᱣᱦᱟᱹᱲᱤ ᱠᱚᱨᱮ ᱠᱚ ᱜᱩᱛᱟᱹᱣ ᱠᱟᱫᱤᱧᱟ ᱠᱚ, ᱫᱟᱞ ᱠᱟᱫᱤᱧᱟ ᱠᱚ, ᱚᱸᱰᱮ ᱠᱚ ᱤᱭᱟᱹ ᱠᱤᱫᱤᱧᱟ᱾ ᱱᱚᱰᱮ 16 ᱟᱱᱟ ᱨᱮᱠᱚ ᱟᱹᱜᱩ ᱠᱤᱫᱤᱧᱟ᱾ ᱤᱨᱤᱞᱤᱧ ᱠᱚᱲᱟ ᱦᱚᱸᱭ ᱛᱟᱦᱮᱸ ᱠᱟᱱᱟ, ᱤᱨᱤᱞᱤᱧ ᱠᱚᱲᱟ ᱦᱚᱸᱠᱚ ᱫᱟᱞ ᱠᱟᱫᱮᱭᱟ᱾ ᱛᱚ ᱱᱚᱰᱮ 16 ᱟᱱᱟ ᱨᱮᱠᱚ ᱟᱹᱜᱩ ᱠᱤᱫᱤᱧᱟ, ᱯᱩᱞᱤᱥ ᱠᱚᱠᱚ ᱨᱮᱰᱤ ᱟᱠᱟᱫ ᱠᱚ ᱛᱟᱦᱮᱱᱟ᱾ ᱯᱩᱞᱤᱥ ᱥᱟᱢᱟᱝ ᱨᱮ ᱦᱚᱸᱠᱚ ᱫᱟᱞ ᱠᱤᱫᱤᱧᱟ, ᱱᱚᱰᱮ 16 ᱟᱱᱟ ᱵᱤᱪᱟᱹᱨ ᱚᱠᱛᱚ ᱨᱮᱦᱚᱸ ᱠᱚ ᱫᱟᱞ ᱠᱤᱫᱤᱧ ᱜᱮᱭᱟ, ᱵᱟᱠᱚ ᱵᱟᱛᱟᱣ ᱞᱮᱫᱟ᱾ ᱚᱱᱮ ᱤᱱᱟᱹ ᱠᱟᱛᱮ ᱯᱩᱞᱤᱥ ᱦᱚᱸ ᱥᱴᱮᱴᱢᱮᱱᱴ ᱤᱧ ᱠᱚ ᱦᱟᱛᱟᱣ ᱠᱮᱫ ᱛᱤᱧᱟᱹ ᱡᱮ, "ᱪᱮᱫ ᱟᱢ ᱜᱟᱹᱰᱭᱟᱹᱢ ᱪᱟᱥ ᱮᱫᱟ, ᱪᱮᱫ ᱚᱛᱷᱚᱨᱤᱴᱤ ᱢᱮᱱᱟᱜ ᱛᱟᱢᱟ, ᱪᱮᱫ ᱢᱮᱱᱟᱜ ᱛᱟᱢᱟ?" ᱯᱩᱞᱤᱥ ᱦᱚᱸᱧ ᱢᱮᱛᱟᱜ ᱠᱚᱣᱟ, "ᱟᱯᱮ ᱪᱮᱫ ᱯᱮ ᱫᱚᱨᱠᱟᱨ ᱠᱟᱱᱟ ᱚᱱᱟᱜᱤᱧ ᱮᱢᱟ ᱯᱮᱭᱟ, ᱟᱯᱮ ᱢᱮᱱ ᱯᱮ ᱠᱷᱟᱹᱞᱤ ᱢᱚᱪᱟᱛᱮ᱾" ᱵᱟᱥ, ᱤᱱᱟᱹ ᱠᱚ ᱠᱟᱛᱷᱟ ᱢᱮᱱ ᱠᱟᱛᱮ ᱩᱱᱠᱩ ᱠᱚ ᱪᱟᱞᱟᱣ ᱮᱱᱟ᱾ ᱛᱟᱨᱯᱚᱨᱮ ᱫᱚ ᱟᱫᱚ ᱚᱱᱟ ᱫᱚ ᱛᱷᱩᱠᱩᱢ ᱵᱟᱲᱟᱭᱮᱱᱟ᱾ ᱦᱳᱭ᱾ ᱟᱫᱚ ᱪᱮᱫ ᱦᱚᱸ ᱵᱟᱠᱚ ᱪᱤᱠᱟ ᱞᱤᱫᱤᱧᱟ᱾ ᱟᱫᱚ ᱚᱱᱠᱟ ᱜᱮ ᱯᱟᱨᱚᱢ ᱪᱟᱞᱟᱜᱼᱟ, ᱯᱟᱨᱚᱢ ᱪᱟᱞᱟᱜᱼᱟ, ᱢᱟᱱᱮ ᱢᱟᱥᱮ ᱨᱮ ᱮᱠᱵᱟᱨ ᱫᱩᱵᱟᱨ, ᱢᱟᱱᱮ ᱢᱤᱫ ᱫᱷᱟᱣ ᱵᱟᱨ ᱫᱷᱟᱣ ᱫᱚ ᱤᱧ ᱩᱯᱚᱨ ᱨᱮ ᱴᱚᱨᱪᱟᱨ ᱦᱩᱭᱩᱜ ᱠᱟᱱ ᱜᱮᱭᱟ, ᱡᱟᱛᱮ ᱴᱷᱤᱠ ᱴᱷᱟᱠ ᱵᱟᱹᱧ ᱠᱟᱹᱢᱤ ᱫᱟᱲᱮᱭᱟᱜ᱾ 2022 ᱥᱟᱞ ᱠᱷᱚᱱ ᱜᱷᱚᱴᱚᱱᱟ ᱜᱷᱚᱴᱟᱣ ᱪᱟᱞᱟᱜ ᱠᱟᱱ ᱜᱮᱭᱟ, ᱢᱟᱱᱮ ᱛᱷᱤᱨ ᱫᱚ ᱵᱟᱹᱪᱩᱜᱼᱟ᱾ ᱢᱤᱫ ᱪᱟᱸᱫᱳ ᱨᱮ ᱢᱤᱫ ᱫᱷᱟᱣ ᱵᱟᱨ ᱫᱷᱟᱣ ᱫᱚ ᱦᱩᱭᱩᱜ ᱠᱟᱱ ᱜᱮᱭᱟ ᱤᱧ ᱩᱯᱚᱨ ᱨᱮ ᱴᱚᱨᱪᱟᱨ᱾ ᱢᱟᱱᱡᱩᱲᱤ, ᱵᱟᱦᱟ ᱵᱚᱸᱜᱟ ᱛᱟᱦᱮᱸ ᱠᱟᱱᱟ, ᱢᱟᱱᱡᱩᱲᱤ ᱞᱮ ᱪᱟᱞᱟᱣ ᱞᱮᱱᱟ, ᱤᱧᱟᱹᱜ ᱱᱟᱹᱭᱦᱟᱹᱨ ᱠᱟᱱ ᱛᱤᱧᱟᱹ, ᱚᱸᱰᱮ ᱞᱮ ᱪᱟᱞᱟᱣ ᱞᱮᱱᱟ᱾ ᱛᱚ ᱱᱚᱰᱮ ᱦᱚᱸ ᱫᱤᱱ ᱫᱷᱟᱨᱡᱚ ᱛᱟᱦᱮᱸ ᱠᱟᱱᱟ ᱡᱮ ᱵᱟᱦᱟ ᱨᱮ ᱵᱚᱸᱜᱟ, ᱢᱟᱹᱡᱷᱤ ᱦᱚᱲ ᱜᱮᱭ ᱢᱮᱱ ᱞᱮᱫᱟ ᱡᱮ ᱞᱚᱠᱠᱷᱤᱨᱟᱢ ᱥᱚᱨᱮᱱ, ᱡᱮ ᱵᱟᱦᱟ ᱫᱤᱱ ᱠᱟᱛᱮᱫ, ᱢᱟᱱᱮ ᱵᱟᱦᱟ ᱫᱤᱱ ᱢᱟᱱᱮ ᱜᱟᱯᱟ ᱦᱟᱸᱜ ᱵᱟᱦᱟ ᱩᱢ ᱦᱩᱭᱩᱜᱼᱟ, ᱩᱱᱟᱹᱜ ᱚᱠᱛᱚᱭ ᱢᱮᱱ ᱠᱮᱫᱟ ᱡᱮ ᱵᱟᱝ ᱪᱟᱹᱣᱨᱟᱹ ᱦᱟᱨ ᱞᱮᱠᱷᱟᱡ ᱵᱚᱸᱜᱟ ᱵᱩᱨᱩ ᱵᱟᱝ ᱦᱩᱭᱩᱜᱼᱟ᱾ ᱛᱚ ᱩᱱᱠᱩ ᱠᱚ ᱢᱮᱱᱫᱟ, "ᱛᱟᱦᱚᱞᱮ ᱵᱚᱸᱜᱟ ᱵᱩᱨᱩ ᱵᱚᱱ ᱪᱟᱹᱣᱨᱟᱹ ᱦᱟ ᱠᱚᱣᱟ", ᱱᱚᱝᱠᱟ ᱠᱚ ᱢᱚᱱᱮ ᱠᱮᱫᱟ᱾ ᱟᱞᱮ ᱠᱚᱦᱚᱸ ᱞᱮ ᱟᱸᱡᱚᱢ ᱠᱮᱫᱟ, ᱱᱚᱝᱠᱟ ᱞᱮ ᱢᱚᱱᱮ ᱠᱮᱫᱟ ᱡᱮ ᱵᱚᱸᱜᱟ ᱵᱩᱨᱩ ᱪᱟᱹᱣᱨᱟᱹ ᱦᱟ ᱦᱩᱭᱩᱜᱼᱟ ᱦᱟᱸᱜ᱾ ᱟᱫᱚ ᱛᱟᱦᱚᱞᱮ ᱵᱚᱸᱜᱟ ᱵᱩᱨᱩ ᱪᱟᱹᱣᱨᱟᱹ ᱦᱟ ᱠᱟᱛᱷᱟ ᱫᱚ ᱛᱟᱦᱮᱸ ᱠᱟᱱᱟ᱾ ᱟᱫᱚ ᱤᱧ ᱫᱚᱧ ᱪᱟᱞᱟᱣᱱᱟ ᱵᱟᱦᱟ ᱨᱮ, ᱡᱤᱞ ᱫᱟᱠᱟ ᱡᱚᱢᱤᱧ ᱪᱟᱞᱟᱣ ᱞᱮᱱᱟ᱾ ᱟᱫᱚ ᱮᱱ ᱦᱤᱞᱳᱜ ᱛᱮᱫᱚ ᱵᱟᱹᱧ ᱥᱮᱴᱮᱨ ᱫᱟᱲᱮᱭᱟᱫᱟ, ᱢᱟᱱᱮ ᱠᱩᱢᱟᱹᱝ ᱠᱩᱢᱟᱹᱝ ᱦᱚᱧᱦᱟᱨᱤᱧᱮ ᱜᱚᱡ ᱮᱱᱟ, ᱮᱱ ᱦᱤᱞᱳᱜ ᱜᱮ, ᱡᱮ ᱦᱤᱞᱳᱜ ᱦᱤᱡᱩᱜ ᱠᱟᱛᱷᱟ, ᱮᱱ ᱦᱤᱞᱳᱜ ᱜᱮ ᱠᱩᱢᱟᱹᱝ ᱦᱚᱧᱦᱟᱨᱤᱧᱮ ᱜᱚᱡ ᱮᱱᱟ᱾ ᱟᱨ ᱮᱱ ᱦᱤᱞᱳᱜ ᱜᱮ ᱱᱚᱰᱮ ᱪᱟᱹᱣᱨᱟᱹᱦᱟ ᱛᱟᱦᱮᱸ ᱠᱟᱱᱟ᱾ ᱛᱚ ᱚᱱᱟ ᱴᱟᱭᱤᱢ ᱛᱮ ᱤᱧ ᱵᱟᱹᱧ ᱥᱮᱴᱮᱨ ᱫᱟᱲᱮᱭᱟᱫᱟ, ᱩᱱᱠᱩ ᱵᱟᱠᱚ ᱦᱮᱡ ᱦᱚᱪᱚ ᱟᱹᱫᱤᱧᱟ, ᱢᱮᱱ ᱫᱟᱠᱚ ᱢᱤᱫᱴᱮᱱ ᱠᱩᱢᱟᱹᱝ ᱦᱚᱧᱦᱟᱨᱤᱧᱮ ᱜᱚᱡ ᱠᱟᱱᱟ, ᱟᱵᱮᱱ ᱵᱮᱱ ᱪᱟᱞᱟᱜᱼᱟ, ᱢᱚᱲᱟ ᱧᱮᱞ ᱠᱟᱛᱮ ᱫᱚ ᱵᱟᱠᱚ ᱪᱟᱞᱟᱜᱼᱟ, ᱱᱚᱝᱠᱟ ᱠᱟᱛᱮ ᱠᱚ ᱵᱩᱡᱷᱟᱹᱣ ᱠᱤᱫᱤᱧᱟ ᱮᱵᱟᱨ ᱵᱩᱲᱦᱤ ᱠᱚ, ᱦᱟᱲᱟᱢ ᱵᱩᱲᱦᱤ ᱠᱚ᱾ ᱛᱚ ᱚᱱᱟ ᱦᱚᱛᱮᱡ ᱛᱮ ᱤᱧ ᱦᱚᱸ ᱵᱟᱹᱧ ᱥᱮᱴᱮᱨ ᱞᱮᱱᱟ ᱮᱱ ᱦᱤᱞᱳᱜ ᱫᱚ᱾ ᱫᱚᱥᱟᱨ ᱦᱤᱞᱳᱜ ᱞᱮ ᱦᱮᱡ ᱮᱱᱟ ᱟᱨ ᱠᱩᱞᱦᱤ ᱠᱚ ᱡᱟᱣᱨᱟ ᱠᱮᱫᱟ, ᱠᱩᱞᱦᱤ ᱠᱚ ᱡᱟᱣᱨᱟ ᱠᱮᱫᱟ ᱤᱧ ᱱᱤᱭᱮᱛᱮ ᱡᱮ ᱱᱩᱭ ᱪᱮᱫᱟᱜ ᱵᱟᱢ ᱦᱮᱡ ᱞᱮᱱᱟ? ᱟᱫᱚ ᱤᱧ ᱦᱚᱧ ᱞᱟᱹᱭ ᱠᱮᱫᱟ ᱡᱮ ᱦᱮᱸ, ᱫᱩᱠ ᱨᱮᱱᱟᱜ ᱵᱮᱯᱟᱨ ᱦᱩᱭᱱᱟ, ᱚᱱᱟ ᱦᱚᱛᱮᱡ ᱛᱮ ᱵᱟᱹᱧ ᱥᱮᱴᱮᱨ ᱫᱟᱲᱮᱭᱟᱫᱟ᱾ ᱟᱫᱚ ᱱᱚᱣᱟ ᱫᱚ ᱪᱮᱫ ᱤᱭᱟᱹᱧ ᱚᱱᱱᱟᱭ ᱠᱮᱫᱟ ᱠᱤ? ᱵᱟᱹᱧ ᱦᱮᱡ ᱫᱟᱲᱮᱭᱟᱫᱟ᱾ ᱨᱩᱯᱞᱟᱞ ᱦᱟᱸᱥᱫᱟ ᱮ ᱞᱟᱹᱞᱤᱥ ᱠᱮᱫᱟ ᱡᱮ ᱚᱠᱚᱨ ᱤᱧ ᱫᱚ ᱪᱮᱫ ᱦᱚᱸ ᱵᱟᱹᱧ ᱵᱩᱡᱽ ᱞᱮᱫ ᱫᱚ᱾ 16 ᱟᱱᱟ ᱴᱷᱮᱡ ᱯᱨᱚᱠᱟᱥ ᱠᱮᱫᱟᱭ ᱡᱮ ᱚᱠᱚᱨ ᱤᱧ ᱫᱚ ᱪᱮᱫ ᱦᱚᱸ ᱵᱟᱹᱧ ᱵᱩᱡᱽ ᱞᱮᱫᱟ, ᱟᱢ ᱫᱚ ᱪᱤᱠᱟᱛᱮᱢ ᱵᱩᱡᱽ ᱠᱮᱫᱟ? ᱟᱨ ᱤᱧ ᱫᱚ ᱚᱸᱰᱮ ᱥᱚᱨᱡᱚᱢᱤᱱᱤᱧ ᱛᱟᱦᱮᱸ ᱠᱟᱱᱟ, ᱥᱚᱨᱡᱚᱢᱤᱱᱤᱧ ᱛᱟᱦᱮᱸ ᱠᱟᱱᱟ᱾ ᱩᱱᱤ ᱜᱚᱜᱚ ᱫᱚ ᱱᱩᱭ ᱠᱟᱱᱟᱭ, ᱱᱩᱭ ᱫᱚ ᱢᱟᱱᱡᱩᱲᱤ ᱨᱮᱱ ᱦᱟᱱᱦᱟᱨᱤᱧ ᱠᱟᱱᱟᱭ᱾ ᱱᱩᱭ ᱫᱚᱭ ᱛᱟᱦᱮᱸ ᱠᱟᱱᱟ ᱨᱩᱯᱞᱟᱞ ᱨᱮᱱ ᱜᱚᱜᱚ ᱠᱟᱱᱟᱭ, ᱟᱨ ᱟᱹᱞᱤᱧ ᱨᱮᱱ ᱫᱚ ᱦᱟᱱᱦᱟᱨᱤᱧ ᱠᱟᱱᱟᱭ, ᱦᱟᱱᱦᱟᱨᱤᱧ ᱠᱟᱱᱟᱭ᱾ ᱛᱚ ᱨᱩᱯᱞᱟᱞᱮ ᱢᱮᱱᱫᱟ ᱚᱠᱚᱨ ᱪᱮᱫ ᱦᱚᱸ ᱵᱟᱝ ᱦᱩᱭ ᱠᱟᱱᱟ᱾ ᱜᱤᱫᱽᱨᱟᱹ ᱠᱚ ᱵᱤᱥᱥᱟᱹᱥᱚᱜ ᱠᱷᱟᱡ ᱫᱚ᱾ ᱱᱚᱣᱟ ᱫᱚ ᱪᱮᱫ ᱨᱮᱱᱟᱜ ᱠᱟᱱᱟ? ᱚᱱᱟ ᱫᱚ ᱚᱱᱮ ᱢᱤᱫ ᱦᱚᱲ, ᱚᱱᱮ ᱠᱩᱢᱟᱹᱝ ᱡᱟᱦᱟᱸᱭ ᱜᱚᱛᱚᱭᱮᱱ ᱫᱚ, ᱚᱱᱟ ᱵᱮᱜᱚᱨ ᱛᱚ ᱵᱟᱭ ᱥᱮᱴᱮᱨ ᱫᱟᱲᱮᱭᱟᱜᱼᱟ᱾ ᱦᱮᱸ, ᱩᱱᱤᱭᱟᱜ ᱰᱮᱛᱷ ᱥᱟᱨᱴᱤᱯᱷᱤᱠᱮᱴ᱾ Death certificate. ᱟᱪᱪᱷᱟ, ᱟᱪᱪᱷᱟ, ᱦᱳᱭ᱾ ᱛᱚ ᱫᱤᱥᱚᱢ ᱦᱚᱲ ᱠᱚ ᱠᱟᱹᱴᱤᱡ ᱮᱵᱷᱤᱰᱮᱱᱥ ᱥᱟᱶᱛᱮ ᱟᱵᱮᱱ ᱴᱷᱮᱱ ᱢᱮᱱᱟᱜᱼᱟ᱾ ᱱᱩᱭ ᱡᱟᱦᱟᱸᱭ ᱵᱚᱱ ᱧᱮᱞᱮ ᱠᱟᱱᱟ ᱥᱩᱠᱩ ᱜᱚᱝᱠᱮ, ᱟᱨ ᱱᱩᱭ ᱨᱮᱱ ᱚᱲᱟᱜ ᱦᱚᱲ ᱱᱚᱰᱮ ᱢᱮᱰᱟᱢ ᱢᱮᱱᱟᱭᱟ᱾ ᱪᱮᱫ ᱛᱟᱵᱮᱱ ᱧᱩᱛᱩᱢ ᱟᱵᱮᱱᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱤᱛᱟ ᱥᱚᱨᱮᱱ᱾ ᱥᱩᱱᱤᱛᱟ ᱥᱚᱨᱮᱱ᱾ ᱟᱨ ᱜᱚᱜᱚ ᱟᱢᱟᱜ ᱧᱩᱛᱩᱢ? ᱥᱟᱫᱽᱢᱩᱱᱤ ᱦᱟᱸᱥᱫᱟ᱾ ᱥᱟᱫᱽᱢᱩᱱᱤ ᱦᱟᱸᱥᱫᱟ᱾ ᱱᱩᱭ ᱫᱚ ᱚᱠᱚᱭ ᱠᱟᱱᱟᱭ? ᱡᱟᱶᱟᱭ ᱜᱚᱝᱠᱮ ᱠᱟᱱ ᱛᱟᱵᱮᱱᱟᱭ᱾ ᱛᱚ ᱴᱷᱤᱠ ᱜᱮᱭᱟ, ᱟᱸᱡᱚᱢᱮᱜᱼᱟ ᱵᱚᱱ᱾ ᱟᱫᱚ ᱵᱟᱝᱢᱟ ᱱᱟᱹᱭᱦᱟᱹᱨ ᱜᱮ ᱪᱟᱞᱟᱣ ᱞᱮᱱᱟ, ᱡᱟᱦᱟᱸᱭᱮ ᱵᱚᱸᱜᱟ ᱛᱟᱞᱟ ᱞᱮᱱᱟ ᱚᱸᱰᱮ, ᱚᱱᱟ ᱨᱮᱱᱟᱜ ᱡᱟᱦᱟᱸ ᱱᱚᱰᱮ ᱵᱚᱱ ᱧᱮᱞᱟ Department of Health and Family Welfare, ᱱᱚᱰᱮ ᱰᱮᱛᱷ ᱥᱟᱨᱴᱤᱯᱷᱤᱠᱮᱴ ᱠᱟᱱᱟ, ᱡᱟᱦᱟᱸᱭ ᱵᱚᱸᱜᱟ ᱛᱟᱞᱟ ᱞᱮᱱᱟ᱾ ᱟᱫᱚ ᱩᱱᱤᱭᱟᱜ ᱥᱟᱨᱴᱤᱯᱷᱤᱠᱮᱴ ᱠᱟᱱᱟ ᱡᱮ ᱯᱨᱚᱢᱟᱱᱮᱜᱼᱟ ᱡᱮ ᱵᱟᱝ, ᱥᱟᱹᱨᱤᱜᱮ ᱤᱧ ᱱᱚᱣᱟ ᱠᱟᱨᱚᱱ ᱛᱮ ᱵᱟᱹᱧ ᱥᱮᱴᱮᱨ ᱫᱟᱲᱮ ᱠᱟᱣᱫᱟ᱾ ᱱᱚᱣᱟ ᱢᱤᱫᱴᱮᱱ ᱮᱵᱷᱤᱰᱮᱱᱥ ᱠᱟᱱᱟ᱾ ᱥᱟᱶᱛᱮ ᱟᱵᱮᱱ ᱥᱟᱵ ᱠᱟᱛᱮ ᱱᱤᱡᱮ ᱧᱮᱞᱮᱜᱼᱟ ᱟᱨ ᱯᱷᱳᱴᱳ ᱠᱟᱛᱮ ᱦᱚᱸ ᱫᱚᱦᱚ ᱠᱟᱜᱼᱟ, ᱟᱡ ᱴᱷᱮᱱ ᱦᱚᱸ ᱮᱵᱷᱤᱰᱮᱱᱥ ᱛᱟᱦᱮᱱᱟ, ᱡᱩᱫᱤ ᱡᱟᱦᱟᱸ ᱵᱚᱱ ᱠᱚᱠᱚᱭ ᱠᱷᱟᱡ ᱮᱢ ᱫᱟᱲᱮᱭᱟᱵᱚᱱᱟ᱾ ᱟᱵᱮᱱ ᱥᱟᱹᱨᱤᱜᱮ ᱚᱱᱟ ᱨᱮ ᱯᱷᱟᱸᱥᱟᱣ ᱵᱮᱱ ᱛᱟᱦᱮᱸ ᱠᱟᱱᱟ ᱚᱱᱛᱮ ᱨᱮ, ᱚᱱᱟ ᱠᱟᱨᱚᱱ ᱛᱮ ᱵᱟᱵᱮᱱ ᱦᱮᱡ ᱫᱟᱲᱮ ᱠᱟᱣᱫᱟ 16 ᱟᱱᱟ ᱫᱩᱲᱩᱵ ᱜᱟᱞᱢᱟᱨᱟᱣ ᱨᱮ᱾ ᱫᱩᱲᱩᱵ ᱜᱟᱞᱢᱟᱨᱟᱣ᱾ ᱦᱳᱭ, ᱛᱟᱨᱯᱚᱨᱮ? ᱛᱟᱨᱯᱚᱨᱮ ᱫᱚ ᱟᱹᱞᱤᱧ ᱚᱱᱟ ᱠᱚ ᱮᱴᱟᱜ ᱥᱮᱫ ᱠᱚ ᱤᱫᱤ ᱠᱮᱫᱟ, ᱚᱱᱟ ᱡᱟᱭᱜᱟ ᱡᱚᱢᱤ ᱠᱮᱥ ᱥᱮᱫ ᱠᱚ ᱤᱫᱤ ᱠᱮᱫᱟ᱾ ᱡᱮ ᱡᱟᱭᱜᱟ ᱡᱚᱢᱤ ᱱᱩᱠᱩ ᱠᱚ ᱤᱭᱟᱹ ᱠᱟᱫᱟ, ᱠᱮᱥ ᱞᱮ ᱡᱚᱢ ᱠᱟᱫᱟ, ᱠᱮᱥ ᱠᱟᱜ ᱞᱮᱭᱟᱢ, ᱱᱚᱣᱟ ᱪᱟᱹᱞᱩ ᱞᱟᱜᱟᱣ ᱢᱮᱭᱟ᱾ ᱟᱪᱪᱷᱟ᱾ ᱤᱧ ᱠᱚ ᱤᱢᱟᱹᱧ ᱠᱟᱱᱟ᱾ ᱟᱪᱪᱷᱟ, ᱢᱟᱱᱮ ᱪᱟᱹᱣᱨᱟᱹᱦᱟ ᱧᱩᱛᱩᱢ ᱛᱮ ᱡᱟᱦᱟᱸ ᱜᱟᱞᱢᱟᱨᱟᱣ ᱨᱮ ᱵᱟᱵᱮᱱ ᱦᱮᱡ ᱫᱟᱲᱮᱭᱟᱫᱟ? ᱦᱮᱸ, ᱚᱱᱟ ᱵᱚᱸᱜᱟ ᱵᱩᱨᱩ᱾ ᱦᱮᱸ, ᱚᱱᱛᱮ ᱟᱨ ᱢᱮᱱᱠᱷᱟᱱ ᱚᱱᱟ ᱫᱚ ᱵᱟᱠᱚ ᱤᱫᱤ ᱞᱮᱫᱟ ᱛᱚᱠᱷᱚᱱ ᱫᱚ? ᱦᱮᱸ, ᱚᱱᱛᱮ ᱫᱚ ᱵᱟᱠᱚ ᱤᱫᱤ ᱞᱮᱫᱟ᱾ ᱟᱫᱚ ᱱᱤᱛ ᱫᱚᱠᱚ ᱤᱫᱤᱭᱮᱫᱟ ᱡᱟᱭᱜᱟ ᱡᱚᱢᱤ ᱥᱮᱫ? ᱡᱟᱭᱜᱟ ᱡᱚᱢᱤ ᱥᱮᱫ, ᱚᱱᱛᱮ ᱠᱮᱥ ᱠᱚ ᱡᱚᱢ ᱠᱟᱫᱟ, ᱩᱱᱠᱩ ᱚᱱᱛᱮ ᱠᱚ ᱞᱟᱜᱟ ᱠᱮᱫᱟ ᱚᱱᱟ ᱯᱚᱨ ᱫᱚ᱾ ᱡᱮ ᱱᱚᱣᱟ ᱢᱟ ᱪᱟᱵᱟᱭᱮᱱ, ᱛᱟᱦᱚᱞᱮ ᱪᱤᱠᱟ ᱦᱩᱭᱩᱜᱼᱟ? ᱛᱟᱦᱚᱞᱮ ᱱᱩᱭ ᱫᱚ ᱠᱮᱥ ᱪᱟᱹᱞᱩ ᱞᱟᱜᱟᱣ ᱦᱚᱪᱚᱭᱮ ᱦᱩᱭᱩᱜᱼᱟ᱾ ᱱᱚᱛᱮ ᱠᱚ ᱤᱭᱟᱹ ᱠᱮᱫᱟ᱾ ᱦᱮᱸ, ᱟᱠᱚ ᱠᱮᱥ ᱠᱚ ᱡᱚᱢ ᱠᱟᱫᱟ, ᱤᱧ ᱠᱚ ᱪᱟᱹᱞᱩ ᱦᱚᱪᱚᱧ ᱠᱟᱱᱟ᱾ ᱛᱤᱱᱟᱹᱜ ᱦᱚᱲ, ᱛᱤᱱᱟᱹᱜ ᱦᱚᱲ? ᱠᱮᱥ ᱫᱚ ᱵᱟᱝ ᱠᱟᱱᱟ ᱚᱱᱟ ᱫᱚ, ᱟᱫᱚ ᱠᱮᱥ ᱫᱚ ᱵᱟᱝ ᱠᱟᱱᱟ, ᱚᱱᱟ ᱫᱚ ᱱᱳᱴᱤᱥ ᱠᱟᱱᱟ᱾ ᱱᱳᱴᱤᱥ ᱠᱚ ᱡᱟᱹᱨᱤ ᱟᱠᱟᱫ ᱠᱚ ᱛᱟᱦᱮᱱᱟ ᱡᱟᱭᱜᱟ ᱢᱟᱯ ᱠᱟᱨᱚᱱ ᱛᱮ, ᱡᱮ BLR ᱠᱚ ᱦᱤᱡᱩᱜᱼᱟ, ᱥᱚᱨᱠᱟᱨᱤ ᱵᱷᱟᱵᱽᱛᱮ ᱢᱟᱯ ᱧᱮᱞ ᱦᱩᱭᱩᱜᱼᱟ, ᱱᱚᱣᱟ ᱠᱟᱨᱚᱱ ᱛᱮ ᱚᱱᱟ ᱫᱚ ᱱᱳᱴᱤᱥ ᱠᱚ ᱡᱟᱹᱨᱤ ᱟᱠᱟᱫ ᱠᱚᱣᱟ, ᱮᱢ ᱟᱠᱟᱫ ᱠᱚᱣᱟ ᱠᱚ᱾ ᱱᱚᱣᱟ ᱫᱚ ᱠᱮᱥ ᱫᱚ ᱵᱟᱝ ᱤᱭᱟᱹ ᱠᱟᱱᱟ, ᱱᱳᱴᱤᱥ ᱠᱟᱱᱟ᱾ ᱛᱚ ᱩᱱᱠᱩ ᱫᱚ ᱠᱮᱥ ᱢᱚᱱᱮ ᱠᱟᱛᱮ ᱤᱧ ᱠᱚ ᱫᱟᱹᱵᱤᱭᱟᱹᱧ ᱠᱟᱱᱟ᱾ ᱛᱚ ᱩᱱᱠᱩ ᱤᱧ ᱠᱚ ᱩᱫᱩᱜ ᱟᱹᱧ ᱠᱟᱱᱟ, ᱢᱮᱱ ᱫᱟᱠᱚ, "ᱱᱚᱜᱼᱚᱭ ᱧᱮᱞ ᱛᱟᱞᱮ ᱢᱮ, ᱠᱮᱥ ᱠᱟᱜ ᱞᱮᱭᱟ ᱠᱚ, ᱠᱮᱥ ᱪᱟᱹᱞᱩᱭ ᱛᱟᱞᱮ ᱢᱮ᱾" ᱛᱤᱱᱟᱹᱜ ᱦᱚᱲ ᱱᱚᱣᱟ ᱱᱳᱴᱤᱥ ᱮᱢᱟᱫ ᱠᱚ ᱛᱟᱦᱮᱸ ᱠᱟᱱᱟ? ᱯᱮ ᱦᱚᱲ᱾ ᱯᱮ ᱦᱚᱲ᱾ ᱪᱮᱫ ᱧᱩᱛᱩᱢ ᱵᱮᱱ ᱫᱤᱥᱟᱹᱭᱮᱫᱟ? ᱦᱮᱸ, ᱧᱩᱛᱩᱢ ᱫᱚ ᱢᱤᱫᱴᱮᱱ ᱫᱚ ᱥᱤᱵᱟ ᱦᱟᱸᱥᱫᱟ, ᱢᱚᱝᱜᱚᱞ ᱢᱩᱨᱢᱩ ᱟᱨ ᱢᱤᱫᱴᱮᱱ ᱫᱚ ᱞᱚᱠᱷᱤᱨᱟᱢ ᱥᱚᱨᱮᱱ᱾ ᱱᱩᱠᱩ ᱠᱚᱣᱟᱜ ᱧᱩᱛᱩᱢ ᱛᱮ ᱱᱳᱴᱤᱥ ᱟᱫ ᱠᱚ ᱛᱟᱦᱮᱱᱟᱠᱚ᱾ ᱛᱚ ᱱᱩᱠᱩ ᱠᱚ ᱱᱳᱴᱤᱥ ᱟᱫ ᱠᱚ ᱛᱟᱦᱮᱱᱟ ᱟᱨ ᱚᱱᱟᱜᱮ ᱱᱳᱴᱤᱥ ᱜᱮ ᱤᱧ ᱫᱚ ᱠᱮᱥ ᱢᱚᱱᱮ ᱠᱟᱛᱮ ᱠᱚ ᱪᱟᱹᱞᱩ ᱦᱚᱪᱚᱧ ᱠᱟᱱᱟ, ᱚᱱᱟ ᱨᱮᱱᱟᱜ ᱵᱷᱟᱨ ᱠᱚ ᱜᱚᱜ ᱤᱧ ᱠᱟᱱᱟ᱾ ᱤᱧᱟᱹᱜ ᱡᱟᱭᱜᱟ ᱦᱚᱸ ᱵᱟᱝ ᱠᱟᱱᱟ, ᱡᱚᱢᱤ ᱦᱚᱸ ᱵᱟᱝ ᱠᱟᱱᱟ᱾ ᱤᱧ ᱠᱮᱥ ᱨᱮᱱᱟᱜ ᱤᱭᱟᱹ ᱦᱚᱸ, ᱧᱩᱛᱩᱢ ᱦᱚᱸ ᱵᱟᱹᱪᱩᱜᱼᱟ ᱚᱸᱰᱮ, ᱠᱤ ᱡᱮ ᱤᱧ ᱠᱮᱥ ᱠᱟᱫᱟ, ᱤᱧᱟᱹᱜ ᱧᱩᱛᱩᱢ ᱛᱟᱦᱮᱸ ᱫᱚᱨᱠᱟᱨ, ᱚᱸᱰᱮ ᱠᱮᱥ ᱧᱩᱛᱩᱢ ᱵᱟᱹᱪᱩᱜ ᱛᱤᱧᱟᱹ᱾ ᱛᱚ ᱚᱱᱟ ᱠᱮᱥ ᱤᱧ ᱠᱚ ᱵᱷᱟᱨᱤᱧ ᱠᱟᱱᱟ, ᱤᱧ ᱪᱮᱫᱟᱜ ᱤᱧ ᱪᱟᱹᱞᱩᱭ ᱛᱟᱠᱚᱣᱟ? ᱟᱫᱚ ᱪᱮᱫᱟᱜ ᱠᱚ ᱵᱷᱟᱨᱟᱢ ᱠᱟᱱᱟ? ᱚᱱᱟ ᱥᱟᱶᱛᱮ ᱪᱮᱫ ᱡᱟᱦᱟᱱᱟᱜ ᱫᱚ ᱵᱟᱝ ᱡᱟᱦᱟᱱᱟᱜ ᱜᱷᱚᱴᱚᱱᱟ ᱛᱟᱦᱮᱸ ᱠᱟᱱ ᱜᱮᱭᱟ, ᱩᱱᱠᱩ ᱠᱚ ᱡᱟᱦᱟᱸ ᱱᱳᱴᱤᱥ ᱦᱮᱡ ᱟᱠᱟᱫ ᱠᱚᱣᱟ, ᱟᱫᱚ ᱪᱮᱫ ᱠᱟᱨᱚᱱ ᱛᱮᱠᱚ ᱵᱷᱟᱨᱟᱢ ᱠᱟᱱᱟ? ᱪᱮᱫ ᱩᱱᱠᱩ ᱥᱟᱛᱮᱢ ᱪᱮᱠᱟ ᱞᱮᱫᱼᱟ ᱡᱟᱦᱟᱱᱟᱜ? ᱤᱧᱟᱹᱜ ᱫᱳᱥ ᱫᱚ ᱪᱮᱫ ᱠᱟᱱᱟ? ᱫᱳᱥ ᱫᱚ ᱱᱚᱰᱮ ᱠᱟᱱᱟ ᱡᱮ ᱢᱤᱫᱴᱮᱱ ᱜᱟᱛᱮ ᱠᱚᱲᱟ ᱤᱧᱤᱧ ᱜᱚᱲᱚ ᱟᱫᱮ ᱛᱟᱦᱮᱱᱟ, ᱩᱱᱠᱩᱣᱟᱜ ᱡᱟᱭᱜᱟ ᱨᱮᱠᱚ ᱚᱲᱟᱜ ᱮᱫᱟ ᱥᱮᱠᱚ ᱪᱤᱠᱟᱭᱮᱫᱟ, ᱚᱱᱟ ᱴᱩᱝᱠᱤ ᱛᱚᱞᱟᱥ ᱞᱟᱹᱜᱤᱫ ᱩᱱᱤ ᱤᱫᱤ ᱞᱤᱫᱤᱧᱟ᱾ ᱦᱚᱭᱛᱳ ᱟᱡ ᱢᱚᱱᱮ ᱢᱚᱱᱮ ᱛᱮᱭ ᱠᱚᱴᱟᱣ ᱠᱟᱫᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱱᱩᱠᱩ ᱠᱚ ᱚᱲᱟᱜ ᱠᱟᱫᱟ ᱥᱮᱠᱚ ᱚᱲᱟᱜ ᱮᱫᱟ, ᱱᱚᱣᱟ ᱦᱚᱸ ᱵᱟᱹᱧ ᱵᱟᱲᱟᱭ ᱠᱟᱱ ᱛᱟᱦᱮᱱᱟ᱾ ᱤᱧᱮ ᱤᱫᱤ ᱠᱟᱫᱤᱧᱟ, ᱤᱧ ᱪᱟᱞᱟᱣ ᱠᱟᱱᱟ ᱜᱟᱛᱮ ᱠᱚᱲᱟ ᱠᱷᱟᱹᱛᱤᱨ ᱛᱮ ᱤᱧ ᱪᱟᱞᱟᱣ ᱞᱮᱱᱟ᱾ ᱛᱚ ᱚᱱᱟᱜᱮ ᱤᱧᱟᱹᱝ ᱫᱳᱥ ᱩᱱᱠᱩ ᱠᱚ ᱥᱟᱵ ᱮᱫᱟ᱾ ᱟᱨ ᱟᱫᱚ ᱠᱮᱥ ᱫᱚ ᱵᱟᱝ ᱠᱟᱱᱟ, ᱱᱳᱴᱤᱥ ᱠᱟᱱᱟ᱾ ᱟᱪᱪᱷᱟ, ᱦᱳᱭ, ᱵᱩᱡᱷᱟᱹᱣ ᱮᱱᱟ᱾ ᱟᱫᱚ ᱛᱟᱯᱚᱨᱮ ᱪᱮᱫ ᱪᱤᱠᱟᱹᱭᱮᱱᱟ? ᱠᱮᱥ ᱵᱟᱝ ᱪᱟᱹᱞᱩ ᱠᱷᱟᱹᱛᱤᱨ ᱛᱮ, ᱚᱱᱟ ᱵᱷᱟᱨ ᱵᱟᱹᱧ ᱜᱚᱜ ᱞᱮᱫ ᱠᱷᱟᱹᱛᱤᱨ ᱛᱮ, ᱩᱱᱠᱩ ᱠᱚ ᱢᱮᱱᱫᱟ, "ᱛᱟᱦᱚᱞᱮ ᱱᱩᱭ ᱫᱚ ᱵᱟᱲ ᱠᱟᱭᱟ ᱵᱚᱱ᱾" ᱚᱸᱰᱮ ᱵᱟᱲ ᱠᱚ ᱮᱦᱚᱵ ᱠᱮᱫᱟ᱾ ᱮᱦᱚᱵ ᱠᱟᱛᱮ ᱛᱟᱨᱯᱚᱨᱮ ᱠᱚ ᱢᱮᱱ ᱠᱮᱫᱟ, "ᱵᱟᱲ ᱦᱚᱸ ᱵᱟᱵᱚᱱ ᱵᱟᱲᱮ ᱠᱟᱱᱟ᱾" ᱟᱞᱮ ᱵᱟᱵᱟ ᱡᱚᱛᱚ ᱜᱮᱞᱮ ᱜᱟᱞᱢᱟᱨᱟᱣ ᱠᱮᱫᱟ, ᱢᱚᱡᱽ ᱮᱱᱟᱵᱚᱱ, ᱛᱟᱯᱟᱢ ᱮᱱᱟᱵᱚᱱ, ᱡᱷᱚᱜᱽᱲᱟᱭ ᱮᱱᱟᱵᱚᱱ, ᱦᱮᱸ, ᱵᱟᱲ ᱦᱚᱸ ᱵᱟᱵᱚᱱ ᱵᱟᱲᱮ ᱠᱟᱱᱟ᱾ ᱛᱚ ᱱᱩᱭ ᱟᱵᱚᱨᱮᱱ ᱦᱚᱲ ᱟᱵᱚ ᱵᱚᱱ ᱵᱟᱜᱟᱣ ᱠᱚᱣᱟ᱾ ᱛᱟᱨᱯᱚᱨᱮ ᱢᱮᱱ ᱫᱟᱠᱚ ᱱᱩᱭ ᱮᱠ ᱜᱷᱩᱨᱤᱭᱟᱹ ᱡᱟᱱ ᱵᱟᱦᱟᱱ ᱪᱚᱞᱟᱪᱚᱞ ᱵᱚᱱᱫᱚ, ᱡᱮ ᱱᱩᱭᱟᱜ ᱛᱟᱦᱚᱞᱮ ᱛᱮᱦᱮᱧ ᱠᱷᱚᱡ ᱱᱩᱭᱟᱜ ᱫᱚᱠᱟᱱ ᱨᱮ ᱚᱠᱚᱭ ᱦᱚᱸ ᱡᱤᱱᱤᱥ ᱦᱟᱛᱟᱣ ᱟᱞᱚᱯᱮ ᱪᱟᱞᱟᱜᱼᱟ᱾ ᱢᱟᱱᱮ ᱵᱟᱲ ᱞᱮᱠᱟᱜᱮ, ᱱᱚᱣᱟ ᱠᱟᱛᱷᱟ ᱫᱚ ᱵᱟᱲ ᱞᱮᱠᱟᱜᱮ ᱮᱠᱪᱩᱭᱮᱞᱤ ᱠᱟᱛᱷᱟ ᱫᱚ᱾ ᱢᱤᱫᱴᱮᱱᱮ ᱢᱮᱱ ᱜᱚᱫ ᱠᱮᱫᱟ, ᱢᱮᱱᱫᱟᱭ, "ᱛᱟᱦᱚᱞᱮ ᱤᱧᱨᱮᱱ ᱜᱚᱲᱚᱢ ᱠᱚᱲᱟ ᱫᱚᱭ ᱪᱟᱞᱟᱜᱼᱟ, ᱪᱮᱫ ᱛᱟᱦᱚᱞᱮ ᱩᱱᱤ ᱫᱚ?" ᱟᱨ ᱢᱮᱱᱫᱟ, "10,000 ᱴᱟᱠᱟ ᱡᱚᱜᱟᱲ ᱢᱮ", ᱢᱟᱹᱡᱷᱤ ᱦᱚᱲᱮ ᱢᱮᱱ ᱠᱮᱫᱟ᱾ ᱟᱵᱮᱱᱟᱜ ᱫᱚᱠᱟᱱ ᱢᱮᱱᱟᱜᱼᱟ? ᱫᱚᱠᱟᱱ᱾ ᱟᱛᱳ ᱨᱮ? ᱟᱛᱳ ᱨᱮ᱾ ᱟᱫᱚ ᱚᱱᱟ ᱠᱟᱨᱚᱱ ᱛᱮ ᱢᱮᱱ ᱫᱟᱠᱚ ᱱᱩᱭ ᱥᱟᱛᱮ ᱫᱚ ᱡᱳᱜᱟᱡᱳᱜᱽ ᱵᱚᱱᱫᱚ᱾ ᱵᱚᱱᱫᱚ᱾ ᱢᱟᱱᱮ ᱥᱮᱱ ᱦᱮᱡ ᱦᱚᱸ ᱵᱚᱱᱫᱚ᱾ ᱪᱚᱞᱟᱪᱚᱞ ᱵᱚᱱᱫᱚ᱾ ᱟᱨ ᱡᱟᱦᱟᱸᱭ ᱜᱮ ᱡᱩᱫᱤ ᱩᱱᱤᱭᱟᱜ ᱫᱚᱠᱟᱱᱮ ᱪᱟᱞᱟᱜᱼᱟ, ᱩᱱᱤ ᱛᱟᱦᱚᱞᱮ 10,000 ᱴᱟᱠᱟ ᱞᱟᱜᱟᱣᱮᱭᱟ᱾ ᱛᱚ ᱩᱱᱤ ᱢᱤᱫ ᱦᱚᱲᱮ ᱢᱮᱱ ᱠᱮᱫᱟ, ᱩᱱᱤ ᱫᱚ ᱛᱮᱧᱟᱝ ᱦᱚᱲ ᱠᱟᱱᱟᱭ, ᱩᱱᱤ ᱢᱮᱱ ᱠᱮᱫᱟ, "ᱛᱟᱦᱚᱞᱮ ᱜᱚᱲᱚᱢ ᱠᱚᱲᱟ ᱛᱟᱠᱚ ᱠᱚ ᱪᱟᱞᱟᱜᱼᱟ ᱤᱧ ᱨᱮᱱ, ᱛᱟᱦᱚᱞᱮ ᱪᱮᱫ ᱚᱱᱟ ᱫᱚ?" ᱢᱟᱹᱡᱷᱤ ᱦᱚᱲ ᱢᱮᱱ ᱠᱮᱫᱟ, ᱞᱚᱠᱠᱷᱤᱨᱟᱢ ᱥᱚᱨᱮᱱ ᱢᱮᱱ ᱠᱮᱫᱟ, "10,000 ᱴᱟᱠᱟ ᱡᱚᱜᱟᱲ ᱢᱮ, ᱡᱚᱜᱟᱲ ᱢᱮ 10,000 ᱴᱟᱠᱟ, ᱡᱩᱨᱤᱢᱟᱱᱟ᱾" ᱛᱚ ᱚᱱᱠᱟ ᱜᱮ ᱟᱫᱚ ᱮᱱ ᱦᱤᱞᱳᱜ ᱫᱚ ᱵᱟᱨ ᱯᱮ ᱫᱤᱱ ᱫᱚ, ᱢᱟᱱᱮ ᱵᱟᱨ ᱫᱤᱱ ᱪᱟᱹᱞᱩᱭᱮᱱᱟ, ᱪᱟᱹᱞᱩᱜ ᱠᱟᱱ ᱛᱟᱦᱮᱱ ᱜᱮᱭᱟ᱾ ᱟᱫᱚ ᱧᱮᱞ ᱫᱟᱭ ᱛᱟᱦᱚᱞᱮ ᱫᱚᱠᱟᱱ ᱛᱚ ᱵᱟᱠᱚ ᱵᱚᱱᱫᱚᱜ ᱠᱟᱱᱟ ᱦᱚᱲ, ᱦᱟᱱᱟ ᱜᱷᱩᱴᱩ ᱱᱚᱣᱟ ᱜᱷᱩᱴᱩ ᱨᱮᱱ ᱠᱚ ᱦᱤᱡᱩᱜ ᱠᱟᱱ ᱜᱮᱭᱟ᱾ ᱛᱚ ᱩᱱᱤ ᱫᱚᱭ ᱪᱤᱠᱟ ᱠᱮᱫᱟ, ᱱᱩᱭ ᱦᱟᱺᱰᱤ ᱯᱟᱹᱣᱨᱟᱹ ᱧᱩ ᱠᱟᱛᱮ, ᱱᱩᱭ ᱥᱤᱵᱟ ᱦᱟᱸᱥᱫᱟ ᱟᱨ ᱞᱚᱠᱠᱷᱤᱨᱟᱢ ᱥᱚᱨᱮᱱ ᱟᱛᱳ ᱟᱛᱳ ᱠᱤᱱ ᱨᱚᱲ ᱦᱚᱴᱚ ᱠᱟᱫᱟ ᱡᱮ ᱱᱩᱭᱟᱜ ᱫᱚᱠᱟᱱ ᱨᱮ ᱡᱟᱦᱟᱸᱭᱮ ᱵᱚᱞᱚᱜᱼᱟ, ᱩᱱᱤ 50,000 ᱴᱟᱠᱟ ᱡᱚᱨᱤᱢᱟᱱᱟ, ᱱᱚᱝᱠᱟ ᱠᱤᱱ ᱨᱚᱲ ᱠᱮᱫᱟ᱾ ᱟᱨ ᱚᱱᱟ ᱫᱚᱥᱟᱨ ᱦᱤᱞᱳᱜ ᱠᱷᱚᱱ ᱤᱧᱟᱹᱜ ᱫᱚᱠᱟᱱ ᱮᱠᱫᱚᱢ ᱴᱳᱴᱟᱞ ᱵᱚᱱᱫᱚ᱾ ᱛᱚ 5 ᱛᱟᱹᱨᱤᱠᱷ ᱦᱤᱞᱳᱜ ᱚᱱᱟᱜᱮ ᱱᱟᱥᱮᱭᱟᱜ ᱤᱧ ᱢᱮᱱ ᱵᱟᱲᱟ ᱠᱮᱫᱟ ᱡᱮ ᱱᱚᱝᱠᱟ ᱢᱟᱹᱨ ᱯᱮ, ᱤᱭᱟᱹᱭ ᱯᱮ, ᱴᱷᱤᱠ ᱜᱮᱭᱟ, ᱢᱚᱡᱽ ᱛᱮ ᱤᱧ ᱦᱚᱸᱧ ᱨᱚᱲ ᱞᱮᱫᱟ᱾ ᱚᱱᱟ ᱦᱚᱛᱮᱡ ᱛᱮ ᱤᱧ ᱨᱚᱲ ᱞᱮᱫᱟ ᱡᱮ ᱢᱚᱡᱽ ᱟᱛᱳ ᱨᱮᱢ ᱵᱟᱥ ᱮᱫᱟ ᱰᱟᱹᱝᱨᱤ ᱢᱮᱨᱚᱢ ᱞᱮᱠᱟ ᱫᱚ ᱪᱮᱫᱟᱜ? ᱨᱚᱲ ᱞᱮᱭᱟ ᱯᱮ ᱪᱮᱫᱟᱜ? ᱱᱚᱣᱟ ᱠᱚ ᱠᱟᱹᱴᱤᱡ ᱤᱧ ᱨᱚᱲ ᱵᱟᱲᱟ ᱞᱮᱫᱟ᱾ ᱨᱚᱲ ᱵᱟᱲᱟ ᱠᱟᱛᱮ ᱤᱧ ᱚᱲᱟᱜ ᱨᱮᱱ ᱦᱚᱲ ᱫᱚᱭ ᱢᱤᱛᱟᱹᱧ ᱠᱟᱱᱟ, "ᱟᱞᱚᱢ ᱨᱚᱲ ᱵᱟᱲᱟᱭᱟ᱾" ᱛᱚ ᱟᱹᱞᱤᱧ ᱞᱤᱧ ᱨᱚᱲᱮᱫ ᱛᱟᱦᱮᱱᱟ, ᱛᱚᱠᱷᱚᱱ ᱟᱠᱟᱞᱢᱩᱱᱤᱭ ᱟᱛᱟᱝ ᱠᱟᱫᱟ᱾ ᱦᱮᱸ, ᱩᱱᱤᱭ ᱟᱛᱟᱝ ᱠᱮᱫᱟ, ᱤᱧ ᱫᱚ ᱟᱫᱚ ᱚᱲᱟᱜ ᱤᱧ ᱵᱚᱞᱚᱭᱮᱱᱟ᱾ ᱤᱧ ᱧᱮᱞ ᱮᱫᱟ ᱡᱮ ᱪᱮᱫᱟᱜ ᱤᱧ ᱠᱚᱧ ᱤᱭᱟᱹ ᱦᱚᱪᱚᱜᱼᱟ, ᱫᱟᱞ ᱦᱚᱪᱚᱜᱼᱟ᱾ ᱛᱚ ᱤᱧ ᱫᱚ ᱵᱟᱹᱭ ᱵᱟᱹᱭ ᱛᱮ ᱚᱲᱟᱜ ᱤᱧ ᱵᱚᱞᱚᱭᱮᱱᱟ᱾ ᱚᱲᱟᱜ ᱨᱮ ᱵᱚᱞᱚ ᱠᱟᱛᱮ ᱤᱧ ᱜᱤᱛᱤᱡ ᱠᱟᱱ ᱛᱟᱦᱮᱱᱟ᱾ ᱜᱤᱛᱤᱡ ᱠᱟᱱ ᱛᱟᱦᱮᱱᱤᱧ, ᱛᱟᱨᱯᱚᱨᱮ ᱜᱤᱛᱤᱡ ᱟᱭᱢᱟ ᱜᱷᱟᱹᱲᱤᱡ ᱯᱚᱨᱮ, ᱢᱟᱱᱮ 10 ᱢᱤᱱᱤᱴ, 15 ᱢᱤᱱᱤᱴ ᱯᱚᱨ, ᱦᱮᱡ ᱮᱱᱟ ᱠᱚ, ᱟᱨ ᱞᱚᱠᱠᱷᱤᱨᱟᱢ ᱥᱚᱨᱮᱱ, ᱞᱚᱠᱠᱷᱤᱯᱚᱫᱚ ᱦᱟᱸᱥᱫᱟ, ᱱᱩᱠᱤᱱ ᱠᱤᱱ ᱵᱚᱞᱚ ᱞᱮᱱᱟ᱾ ᱤᱧ ᱚᱲᱟᱜ ᱨᱮᱠᱤᱱ ᱯᱷᱟᱭᱤᱴ ᱢᱟᱭᱤᱴ ᱠᱟᱫᱤᱧᱟ᱾ ᱛᱚᱠᱷᱚᱱ ᱚᱱᱟ ᱜᱮᱧᱡᱤ ᱠᱚ ᱚᱲᱮᱡ ᱟᱠᱟᱱ ᱛᱟᱭᱟ ᱩᱱᱤᱭᱟᱜ, ᱚᱨ ᱚᱲᱮᱡ ᱠᱟᱜ ᱛᱤᱧ᱾ ᱦᱮᱸ, ᱢᱟᱨᱯᱤᱴ ᱦᱩᱭ ᱠᱟᱱᱟ, ᱚᱸᱰᱮ ᱠᱤᱱ ᱜᱟᱰ ᱜᱩᱰᱩᱜ ᱠᱟᱱᱟ᱾ ᱟᱢᱟᱜ ᱚᱲᱟᱜ ᱠᱤᱱ ᱵᱚᱞᱚ ᱞᱮᱱᱟ? ᱮᱠᱫᱚᱢ ᱚᱲᱟᱜ ᱨᱮᱠᱤᱱ ᱵᱚᱞᱚ ᱞᱮᱱᱟ᱾ ᱞᱚᱠᱠᱷᱤᱨᱟᱢ ᱥᱚᱨᱮᱱ, ᱢᱟᱹᱡᱷᱤ ᱦᱚᱲ, ᱟᱨ ᱞᱚᱠᱠᱷᱤᱯᱚᱫᱚ᱾ ᱢᱟᱱᱮ ᱢᱟᱹᱡᱷᱤ ᱦᱚᱲ ᱦᱚᱸᱭ ᱛᱟᱦᱮᱸ ᱠᱟᱱᱟ᱾ ᱢᱟᱹᱡᱷᱤ ᱦᱚᱲ ᱟᱨ ᱢᱤᱫᱴᱮᱱ ᱠᱚᱲᱟ ᱜᱤᱫᱽᱨᱟᱹ᱾ ᱦᱮᱸ, ᱟᱨ ᱢᱤᱫᱴᱮᱱ ᱠᱚᱲᱟ ᱜᱤᱫᱽᱨᱟᱹ, ᱞᱚᱠᱠᱷᱤᱯᱚᱫᱚ ᱦᱟᱸᱥᱫᱟ᱾ ᱱᱩᱠᱤᱱ ᱵᱟᱨ ᱦᱚᱲ ᱠᱤᱱ ᱛᱟᱦᱮᱸ ᱠᱟᱱᱟ᱾ ᱠᱤᱱ᱾ ᱛᱚᱠᱛᱟ ᱠᱷᱚᱡ ᱠᱤᱱ, ᱤᱧ ᱯᱷᱟᱭᱤᱴ ᱠᱟᱛᱮ, ᱫᱟᱞ ᱛᱟᱯᱟᱢ ᱠᱟᱛᱮ ᱚᱸᱰᱮ ᱠᱷᱚᱡ ᱠᱤᱱ ᱚᱨ ᱛᱩᱫ ᱠᱟᱫᱤᱧᱟ᱾ ᱩᱱ ᱚᱠᱛᱮ ᱜᱮ ᱩᱱᱤᱭᱟᱜ ᱜᱮᱧᱡᱤ ᱫᱚ ᱚᱲᱮᱡ ᱠᱟᱱ ᱛᱟᱭᱟ, ᱯᱩᱞᱤᱥ ᱯᱨᱚᱥᱟᱥᱚᱱ ᱦᱚᱸᱭ ᱩᱫᱩᱜ ᱟᱠᱚ ᱠᱟᱱᱟ, ᱟᱨ ᱟᱛᱳ ᱨᱮᱱ ᱦᱚᱲ ᱦᱚᱸᱭ ᱩᱫᱩᱜ ᱟᱠᱚ ᱠᱟᱱᱟ ᱡᱮ ᱱᱟᱭ ᱤᱧ ᱥᱚᱸᱜᱮ ᱛᱟᱯᱟᱢ ᱞᱮᱱᱟ᱾ ᱱᱚᱣᱟ ᱩᱱᱠᱩ ᱴᱷᱮᱡ ᱮ ᱯᱨᱚᱢᱟᱱ ᱫᱟ᱾ ᱠᱤᱱᱛᱩ ᱟᱫᱚ ᱱᱚᱣᱟ ᱫᱚ ᱤᱧ ᱚᱨ ᱚᱰᱚᱠ ᱥᱚᱢᱚᱭ ᱚᱲᱟᱜ ᱨᱮᱠᱤᱱ ᱛᱟᱯᱟᱢ ᱠᱟᱫᱤᱧᱟ, ᱚᱲᱟᱜ ᱠᱷᱚᱡ ᱛᱟᱯᱟᱢ ᱠᱟᱛᱮ ᱚᱨ ᱚᱰᱚᱠ ᱠᱟᱫᱤᱧᱟ ᱠᱤᱱ, ᱚᱱᱟ ᱚᱠᱛᱚ ᱜᱮ ᱚᱱᱟ ᱠᱚᱫᱚ ᱚᱲᱮᱡ ᱟᱠᱟᱱ ᱛᱟᱭᱟ ᱩᱱᱤᱭᱟᱜ ᱫᱚ᱾ ᱢᱟᱱᱮ ᱚᱵᱟᱠ ᱵᱮᱯᱟᱨ ᱵᱮᱱ ᱞᱟᱹᱭ ᱮᱫᱟ, ᱢᱟᱱᱮ ᱟᱵᱮᱱᱟᱜ ᱚᱲᱟᱜ ᱨᱮᱠᱚ ᱵᱚᱞᱚᱜ ᱠᱟᱱᱟ, ᱟᱵᱮᱱ ᱠᱚ ᱯᱷᱟᱭᱤᱴ ᱮᱫ ᱵᱮᱱᱟ, ᱟᱵᱮᱱ ᱠᱚ ᱚᱨ ᱩᱰᱩᱠᱮᱫ ᱵᱮᱱᱟ, ᱟᱨ ᱟᱢ ᱡᱩᱫᱤ ᱠᱚ ᱯᱷᱟᱭᱤᱴ ᱢᱮᱭᱟ, ᱟᱢ ᱦᱚᱸᱛᱚ ᱟᱴᱚᱠ ᱮᱢ ᱪᱮᱥᱴᱟᱭᱟ, ᱥᱮ ᱢᱤᱫ ᱵᱟᱨᱭᱟ ᱦᱟᱛᱟ ᱦᱟᱛᱤ ᱦᱩᱭᱩᱜ ᱜᱮᱭᱟ᱾ ᱦᱮᱸ᱾ ᱟᱨ ᱟᱡ ᱜᱮ ᱟᱨᱚᱭ ᱞᱟᱹᱭ ᱮᱫᱟ ᱯᱩᱞᱤᱥ ᱴᱷᱮᱱ, ᱟᱡ ᱚᱨ ᱚᱲᱮᱡ ᱠᱟᱫᱤᱧᱟ᱾ ᱦᱮᱸ᱾ ᱟᱵᱮᱱ ᱛᱚ ᱩᱱᱠᱩ ᱚᱲᱟᱜ ᱵᱟᱵᱮᱱ ᱵᱚᱞᱚ ᱟᱠᱟᱱᱟ, ᱦᱮᱸ᱾ ᱟᱵᱮᱱᱟᱜ ᱚᱲᱟᱜ ᱩᱱᱠᱩ ᱠᱚ ᱵᱚᱞᱚ ᱟᱠᱟᱱᱟ᱾ ᱦᱮᱸ, ᱟᱹᱞᱤᱧᱟᱜ ᱚᱲᱟᱜ ᱠᱚ ᱵᱚᱞᱚ ᱟᱠᱟᱱᱟ᱾ ᱦᱳᱭ, ᱛᱟᱯᱚᱨᱮ? ᱛᱟᱯᱚᱨᱮ ᱟᱹᱞᱤᱧᱟᱜ ᱚᱲᱟᱜ ᱠᱚ ᱵᱚᱞᱚ ᱟᱠᱟᱱᱟ, ᱟᱹᱞᱤᱧ ᱠᱚ ᱚᱨ ᱩᱰᱩᱠ ᱠᱟᱜ ᱞᱤᱧᱟᱹ᱾ ᱛᱟᱨᱯᱚᱨᱮ ᱚᱸᱰᱮ ᱠᱷᱚᱡ ᱤᱭᱟᱹ ᱠᱟᱛᱮ ᱨᱟᱪᱟ ᱨᱮᱠᱚ ᱜᱤᱰᱤ ᱠᱟᱜ ᱞᱤᱧᱟᱹ, ᱠᱩᱲᱤ ᱦᱚᱲ ᱜᱟᱫᱟᱞ ᱨᱮ, ᱠᱩᱲᱤ ᱦᱚᱲ ᱜᱟᱫᱟᱞ ᱨᱮᱠᱚ ᱜᱤᱰᱤ ᱠᱮᱫ ᱞᱤᱧᱟᱹ᱾ ᱟᱨ ᱠᱩᱲᱤ ᱦᱚᱲ ᱠᱚ ᱞᱮᱵᱮᱫ ᱞᱮᱵᱮᱫ ᱛᱮᱠᱚ ᱤᱫᱤᱭᱮᱫ ᱞᱤᱧᱟᱹ, ᱚᱨ ᱩᱰᱩᱠᱮᱫ ᱞᱤᱧᱟᱹ ᱠᱚ᱾ ᱵᱟᱨ ᱦᱚᱲ ᱠᱤᱱ ᱛᱟᱦᱮᱸ ᱠᱟᱱᱟ᱾ ᱵᱟᱨ ᱦᱚᱲ᱾ ᱞᱚᱠᱠᱷᱤᱢᱩᱱᱤ ᱥᱚᱨᱮᱱ ᱮ ᱛᱟᱦᱮᱸ ᱠᱟᱱᱟ, ᱞᱚᱠᱠᱷᱤᱢᱩᱱᱤ ᱥᱚᱨᱮᱱ ᱟᱨ ᱟᱠᱟᱞᱢᱩᱱᱤ ᱦᱟᱸᱥᱫᱟ, ᱱᱩᱠᱤᱱ ᱠᱤᱱ ᱛᱟᱦᱮᱸ ᱠᱟᱱᱟ᱾ ᱛᱟᱨᱯᱚᱨᱮ ᱩᱱᱠᱤᱱ ᱫᱚ ᱟᱨᱚ ᱟᱭᱢᱟ ᱨᱚᱠᱚᱢ ᱠᱩᱲᱤ ᱜᱤᱫᱽᱨᱟᱹ ᱠᱚ ᱦᱮᱡ ᱮᱱᱟ ᱠᱚ, ᱜᱚᱲᱚᱣᱟᱜ ᱠᱤᱱᱟᱹ ᱠᱚ᱾ ᱟᱫᱚ ᱤᱭᱟᱹ, ᱦᱮᱸ, ᱟᱫᱚ ᱠᱚ ᱚᱨ ᱚᱨ ᱛᱮ ᱢᱟᱹᱡᱷᱤ ᱛᱷᱟᱱ ᱨᱮᱠᱚ ᱤᱫᱤ ᱠᱤᱫᱤᱧᱟ᱾ ᱤᱫᱤ ᱠᱤᱫᱤᱧ ᱠᱚ 4 ᱜᱷᱚᱱᱴᱟ ᱫᱷᱚᱨᱮ ᱪᱚᱴ ᱥᱮᱫ ᱠᱟᱴᱟ ᱠᱟᱛᱮ ᱠᱚ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ᱾ ᱪᱚᱴ ᱥᱮᱫ ᱠᱟᱴᱟ ᱠᱟᱛᱮ? ᱟᱫᱚ ᱠᱩᱲᱤ ᱦᱚᱯᱚᱱ ᱠᱚ ᱛᱚᱞ ᱞᱮᱫ ᱢᱮ ᱥᱮ ᱠᱚᱲᱟ ᱦᱚᱯᱚᱱ? ᱚᱱᱟ ᱫᱚ ᱞᱚᱠᱠᱷᱤᱨᱟᱢ ᱥᱚᱨᱮᱱ ᱜᱮᱭ ᱛᱚᱞ ᱞᱤᱫᱤᱧᱟ, ᱡᱟᱦᱟᱸᱭ ᱢᱟᱹᱡᱷᱤ ᱦᱚᱲ ᱠᱟᱱᱟᱭ, ᱩᱱᱤ ᱜᱮᱭ ᱛᱚᱞ ᱞᱤᱫᱤᱧᱟ, ᱪᱚᱴ ᱥᱮᱫ ᱠᱟᱴᱟ ᱠᱟᱛᱮ ᱛᱚᱞ ᱞᱤᱫᱤᱧᱟ᱾ ᱛᱚ ᱠᱤᱪᱷᱩ ᱦᱚᱲ ᱫᱚᱠᱚ ᱢᱮᱱᱫᱟ ᱠᱩᱴᱟᱹᱢ ᱜᱚᱡᱮ ᱯᱮ, ᱠᱤᱪᱷᱩ ᱦᱚᱲ ᱫᱚᱠᱚ ᱢᱮᱱᱫᱟ ᱫᱟᱞᱮ ᱯᱮ, ᱱᱚᱝᱠᱟ ᱠᱚ ᱢᱮᱱ ᱵᱟᱲᱟᱭᱮᱫᱟ᱾ ᱟᱨ ᱤᱧ ᱫᱚ ᱚᱸᱰᱮᱧ ᱛᱷᱤᱨ ᱩᱛᱟᱹᱨ ᱟᱠᱟᱱᱟ᱾ ᱤᱧ ᱢᱮᱱᱫᱟ ᱩᱱᱟᱹᱜ ᱜᱟᱱ ᱦᱚᱲ ᱛᱟᱞᱟᱨᱮ ᱤᱧ ᱫᱚ ᱪᱮᱫ ᱤᱧ ᱪᱤᱠᱟᱹᱭᱟ? ᱞᱮᱵᱮᱫ ᱟᱠᱟᱫᱤᱧᱟᱹ ᱠᱚ, ᱡᱟᱸᱜᱟ ᱠᱚᱠᱚ ᱢᱚᱪᱲᱟᱣ ᱟᱠᱟᱫ ᱛᱤᱧᱟᱹ᱾ ᱛᱚ ᱚᱸᱰᱮ ᱠᱚ ᱛᱚᱞ ᱠᱟᱜ ᱞᱤᱧᱟᱹ᱾ ᱛᱚ ᱚᱱᱠᱟ ᱠᱚ ᱢᱮᱱᱫᱟ ᱠᱩᱴᱟᱹᱢᱮ ᱯᱮ, ᱫᱟᱞᱮ ᱯᱮ, ᱜᱚᱡᱮ ᱯᱮ, ᱠᱩᱴᱟᱹᱢᱮᱭᱟ ᱵᱚᱱ, ᱱᱩᱭ ᱫᱚ ᱵᱟᱭᱟᱨ ᱠᱟᱱᱟᱭ, ᱪᱤᱠᱟᱹᱣ ᱠᱟᱱᱟᱭ, ᱱᱚᱝᱠᱟᱱ ᱟᱭᱢᱟ ᱨᱚᱠᱚᱢ ᱠᱚ ᱨᱚᱲ ᱮᱫᱟ᱾ ᱟᱹᱞᱤᱧ ᱫᱚᱞᱤᱧ ᱛᱷᱤᱨ ᱠᱟᱱᱟ, ᱮᱠᱫᱚᱢ ᱪᱩᱯᱪᱟᱯ ᱞᱤᱧ ᱛᱷᱤᱨ ᱠᱟᱱᱟ᱾ ᱛᱚ ᱪᱚᱴ ᱥᱮᱫ ᱠᱟᱴᱟ ᱠᱟᱛᱮ? ᱪᱚᱴ ᱥᱮᱫ ᱠᱟᱴᱟ ᱠᱟᱛᱮ᱾ ᱛᱤᱱ ᱜᱷᱟᱹᱲᱤᱡ ᱵᱮᱱ ᱛᱟᱦᱮᱸ ᱠᱟᱱᱟ? 4 ᱜᱷᱚᱱᱴᱟ ᱠᱚ ᱛᱚᱞ ᱠᱟᱜ ᱞᱤᱧᱟᱹ ᱪᱚᱴ ᱥᱮᱫ ᱠᱟᱴᱟ ᱠᱟᱛᱮ᱾ ᱚᱱᱟ ᱦᱚᱸ ᱢᱟᱹᱡᱷᱤ ᱦᱚᱲ ᱜᱮᱭ ᱛᱚᱞ ᱠᱟᱫᱤᱧᱟᱹ, ᱞᱚᱠᱠᱷᱤᱨᱟᱢ ᱥᱚᱨᱮᱱ᱾ ᱟᱨ ᱪᱮᱫ ᱨᱮᱠᱚ ᱛᱚᱞ ᱞᱮᱫ ᱵᱮᱱᱟ? ᱤᱭᱟᱹ, ᱡᱟᱱᱞᱟ ᱨᱮ᱾ ᱡᱟᱱᱞᱟ ᱨᱮᱠᱚ ᱛᱚᱞ ᱩᱨᱤᱡ ᱠᱟᱜ ᱵᱮᱱᱟ? ᱦᱮᱸ, ᱡᱟᱱᱞᱟ ᱨᱮᱠᱚ ᱛᱚᱞ ᱩᱨᱤᱡ ᱠᱟᱜ ᱞᱤᱧᱟᱹ᱾ ᱡᱟᱸᱜᱟ ᱦᱚᱸ ᱰᱷᱤᱞ ᱰᱷᱟᱞ ᱫᱚ ᱪᱮᱫ ᱜᱮ ᱵᱟᱹᱪᱩᱜᱼᱟ, ᱮᱠᱫᱚᱢ ᱠᱚ ᱛᱚᱞ ᱩᱨᱤᱡ ᱠᱟᱜ ᱞᱤᱧᱟᱹ᱾ ᱠᱟᱴᱟ ᱵᱟᱹᱞᱤᱧ ᱞᱟᱲᱟᱣ ᱫᱟᱲᱮᱭᱟᱜ ᱠᱟᱱᱟ᱾ ᱟᱪᱪᱷᱟ᱾ ᱠᱟᱴᱟ ᱱᱚᱣᱟ ᱢᱚᱪᱲᱟᱣ ᱦᱚᱸᱠᱚ ᱢᱚᱪᱲᱟᱣ ᱟᱠᱟᱫ ᱛᱟᱹᱞᱤᱧᱟ, ᱱᱚᱣᱟ ᱞᱮᱸᱜᱟ ᱠᱟᱴᱟ ᱢᱚᱪᱲᱟᱣ ᱨᱟᱹᱯᱩᱫ ᱦᱚᱸᱠᱚ ᱪᱮᱥᱴᱟ ᱞᱮᱫᱟ, ᱵᱟᱠᱚ ᱨᱟᱹᱯᱩᱫ ᱫᱟᱲᱮ ᱟᱠᱟᱫ ᱛᱟᱹᱞᱤᱧᱟ, ᱛᱚᱵᱮ ᱦᱟᱹᱥᱩ ᱫᱚ ᱢᱮᱱᱟᱜ ᱛᱟᱹᱞᱤᱧᱟ, ᱡᱟᱝ ᱨᱮ ᱠᱨᱮᱠ ᱠᱟᱱ ᱛᱟᱹᱞᱤᱧᱟ᱾ ᱛᱚ ᱚᱱᱟ ᱟᱹᱰᱤ ᱜᱷᱟᱹᱲᱤᱡ ᱯᱚᱨᱮ ᱠᱮᱱᱫᱨᱚ ᱵᱟᱦᱤᱱᱤ ᱠᱚ ᱦᱮᱡ ᱮᱱᱟ, ᱠᱮᱱᱫᱨᱚ ᱵᱟᱦᱤᱱᱤ ᱠᱚ ᱢᱮᱱᱫᱟ, "ᱛᱩᱧ ᱠᱚᱯᱮ ᱱᱩᱠᱩ", ᱚᱱᱟ ᱦᱚᱸᱠᱚ ᱢᱮᱱᱫᱟ, "ᱛᱩᱧ ᱠᱚᱯᱮ᱾" ᱢᱟᱱᱮ ᱟᱛᱳ 16 ᱟᱱᱟ ᱠᱚ ᱢᱮᱱᱫᱟ? ᱢᱮᱱᱫᱟ ᱠᱚ᱾ ᱚᱠᱚᱭ ᱟᱫᱮᱥᱮ ᱮᱢᱟ ᱠᱚ ᱠᱟᱱᱟ ᱱᱚᱣᱟ ᱫᱚ? ᱟᱫᱚ ᱢᱟᱹᱡᱷᱤ ᱦᱚᱲ? ᱢᱟᱹᱡᱷᱤ ᱦᱚᱲ ᱜᱮ ᱟᱫᱮᱥᱮ ᱮᱢᱟ ᱠᱚ ᱠᱟᱱᱟ, ᱵᱟᱠᱷᱟᱡ ᱫᱚ ᱪᱤᱠᱟᱹ ᱛᱮᱠᱚ ᱥᱟᱦᱚᱥᱟ ᱱᱚᱝᱠᱟ ᱫᱚ? ᱡᱮ ᱛᱩᱧ ᱠᱚᱯᱮ, ᱯᱩᱞᱤᱥ ᱯᱨᱚᱥᱟᱥᱚᱱ ᱦᱚᱸᱠᱚ ᱛᱩᱧ ᱠᱚᱣᱟ, ᱱᱚᱝᱠᱟ ᱦᱚᱸᱠᱚ ᱨᱚᱲ ᱦᱚᱪᱚ ᱞᱮᱫᱟ᱾ ᱛᱚ ᱩᱱᱠᱩ ᱡᱟᱦᱟᱸ ᱞᱮᱠᱟ ᱠᱟᱛᱮ ᱜᱮ ᱩᱱᱠᱩ ᱜᱟᱞᱢᱟᱨᱟᱣ ᱠᱟᱛᱮ ᱠᱚ ᱤᱭᱟᱹ ᱠᱮᱫ ᱠᱚᱣᱟ, ᱫᱤᱭᱮ ᱠᱚ ᱞᱟᱲᱟ ᱠᱮᱫ ᱞᱤᱧᱟᱹ᱾ ᱛᱟᱨᱯᱚᱨᱮ ᱠᱮᱱᱫᱨᱚ ᱵᱟᱦᱤᱱᱤ ᱠᱚ ᱥᱟᱵ ᱤᱫᱤ ᱠᱤᱫᱤᱧᱟ, ᱥᱟᱵ ᱤᱫᱤ ᱠᱟᱛᱮ ᱫᱚᱦᱚ ᱠᱤᱫᱤᱧᱟ ᱠᱚ ᱛᱷᱟᱱᱟ ᱨᱮ᱾ ᱢᱤᱫ ᱧᱤᱫᱟᱹ ᱠᱚ ᱫᱚᱦᱚ ᱠᱤᱫᱤᱧᱟ᱾ ᱫᱚᱥᱟᱨ ᱦᱤᱞᱳᱜ ᱠᱚ ᱪᱟᱞᱟᱣ ᱮᱱᱟ᱾ ᱫᱚᱥᱟᱨ ᱦᱤᱞᱳᱜ ᱪᱟᱞᱟᱣ ᱠᱟᱛᱮ ᱜᱟᱞᱢᱟᱨᱟᱣ ᱠᱮᱫᱟ ᱠᱚ, ᱯᱟᱨᱴᱤ ᱠᱚᱨᱮᱱ ᱦᱚᱲ ᱠᱚ ᱜᱟᱞᱢᱟᱨᱟᱣ ᱮᱫᱟ ᱠᱚ, ᱤᱭᱟᱹ ᱫᱟᱠᱚ, ᱛᱟᱨᱯᱚᱨᱮ ᱢᱮᱱ ᱫᱟᱠᱚ ᱠᱮᱥ ᱱᱚᱰᱮ ᱜᱮᱵᱚᱱ ᱢᱤᱭᱩᱪᱩᱣᱟᱞᱟ᱾ ᱛᱚ ᱢᱤᱭᱩᱪᱩᱣᱟᱞ ᱨᱮᱱᱟᱜ ᱠᱚ ᱪᱮᱥᱴᱟ ᱞᱮᱫᱟ, ᱵᱟᱝ ᱠᱚ ᱵᱟᱛᱟᱣ ᱞᱮᱫᱟ᱾ ᱟᱫᱚ ᱩᱱᱠᱩ ᱫᱚᱠᱚ ᱪᱤᱠᱟ ᱠᱮᱫᱟ, ᱪᱤᱨᱚᱛᱤ ᱦᱟᱹᱱᱤ ᱠᱮᱥ ᱨᱮᱠᱚ ᱰᱟᱞᱟᱣ ᱠᱟᱫᱤᱧᱟ᱾ ᱪᱤᱨᱚᱛᱤ ᱦᱟᱹᱱᱤ ᱠᱮᱥ ᱠᱚ ᱰᱟᱞᱟᱣ ᱟᱹᱫᱤᱧᱟ᱾ ᱟᱪᱪᱷᱟ᱾ ᱛᱚ ᱚᱱᱟᱨᱮ ᱯᱩᱱᱭᱟ ᱯᱩᱱᱭᱟ ᱠᱮᱥ ᱤᱭᱟᱹ ᱠᱚ ᱰᱟᱞᱟᱣ ᱟᱹᱫᱤᱧᱟ᱾ ᱯᱩᱱᱭᱟ ᱯᱩᱱᱭᱟ ᱫᱷᱟᱨᱟ? ᱫᱷᱟᱨᱟ, ᱯᱩᱱᱭᱟ ᱯᱩᱱᱭᱟ ᱫᱷᱟᱨᱟ ᱠᱚ ᱞᱟᱜᱟᱣ ᱟᱹᱫᱤᱧᱟ᱾ ᱪᱮᱫ ᱪᱮᱫ ᱫᱷᱟᱨᱟ ᱢᱮᱱᱟᱜᱼᱟ, ᱟᱵᱮᱱ ᱵᱮᱱ ᱵᱟᱲᱟᱭᱟ? ᱵᱟᱝ, ᱟᱹᱞᱤᱧ ᱫᱚ ᱚᱞᱚᱜ ᱯᱟᱲᱦᱟᱜ ᱩᱱᱟᱹᱜ ᱵᱟᱹᱞᱤᱧ ᱵᱟᱲᱟᱭᱟ᱾ ᱟᱹᱞᱤᱧ ᱫᱚ ᱚᱱᱟ ᱫᱷᱟᱨᱟ ᱠᱚᱣᱟᱜ ᱧᱩᱛᱩᱢ ᱠᱚᱫᱚ ᱵᱟᱹᱞᱤᱧ ᱵᱟᱲᱟᱭᱟ᱾ ᱛᱚ ᱪᱤᱨᱚᱛᱤ ᱦᱟᱹᱱᱤ ᱫᱚ ᱚᱱᱟ ᱫᱚᱞᱤᱧ ᱵᱩᱡᱽ ᱫᱟᱲᱮᱭᱟᱜ ᱠᱟᱱᱟ, ᱫᱤᱥᱟᱹ ᱫᱟᱲᱮᱭᱟᱜ ᱠᱟᱱᱟ, ᱚᱱᱟ ᱫᱚᱞᱤᱧ ᱢᱟᱱᱮ ᱢᱚᱦᱤᱞᱟ ᱪᱮᱛᱟᱱ ᱨᱮ ᱢᱤᱫᱴᱮᱡ ᱵᱟᱹᱲᱤᱡ, ᱵᱮᱵᱟᱹᱲᱤᱡ᱾ ᱵᱮᱵᱟᱹᱲᱤᱡ᱾ ᱟᱪᱪᱷᱟ᱾ ᱵᱮᱵᱟᱹᱲᱤᱡ ᱜᱷᱚᱴᱚᱱᱟ᱾ ᱛᱟᱦᱚᱞᱮ ᱠᱤ ᱡᱟᱦᱟᱸ ᱠᱩᱲᱤ ᱦᱚᱯᱚᱱ ᱛᱟᱞᱟ ᱨᱮᱠᱚ ᱦᱚᱵᱚᱨ ᱤᱫᱤ ᱠᱮᱫ ᱵᱮᱱ ᱟᱨ ᱠᱚ ᱰᱟᱞᱟᱣ ᱠᱮᱫ ᱵᱮᱱ, ᱦᱮᱸ᱾ ᱚᱱᱟᱴᱟᱜ ᱜᱮᱠᱚ ᱞᱟᱹᱭ ᱦᱚᱪᱚᱭᱮᱫᱟ ᱠᱤ? ᱦᱮᱸ, ᱚᱱᱟᱜᱮ᱾ ᱚᱱᱮ ᱡᱮ ᱚᱲᱟᱜ ᱠᱷᱚᱡ ᱠᱚ ᱠᱩᱴᱩᱝ ᱩᱰᱩᱠᱮᱫ ᱞᱤᱧᱟᱹ ᱟᱨ ᱚᱸᱰᱮ ᱠᱩᱲᱤ ᱦᱚᱲ ᱛᱟᱞᱟ ᱨᱮᱠᱚ ᱜᱤᱰᱤ ᱠᱮᱫ ᱞᱤᱧᱟᱹ, ᱟᱫᱚ ᱩᱱᱠᱩ ᱠᱚ ᱚᱨ ᱤᱫᱤᱭᱮᱫ ᱞᱤᱧᱟᱹ, ᱟᱫᱚ ᱟᱹᱞᱤᱧ ᱫᱚ ᱢᱟᱱᱮ ᱜᱚᱡ ᱦᱚᱲ ᱞᱮᱠᱟ ᱞᱤᱧ ᱛᱷᱤᱨ ᱠᱚᱜᱼᱟ, ᱜᱚᱡ ᱦᱚᱲ ᱠᱚ ᱚᱨ ᱤᱫᱤᱭ ᱠᱟᱱᱟ, ᱡᱮᱢᱚᱱ ᱥᱮᱨᱚᱠᱚᱢ ᱞᱤᱧ ᱛᱷᱤᱨ ᱠᱚᱜᱼᱟ᱾ ᱵᱟᱧᱪᱟᱣ ᱞᱮᱠᱟᱛᱮ ᱛᱤ ᱠᱚᱦᱚᱸ ᱵᱟᱹᱞᱤᱧ ᱞᱟᱦᱟ ᱫᱟᱲᱮᱭᱟᱜᱼᱟ᱾ ᱟᱪᱪᱷᱟ᱾ ᱦᱮᱸ᱾ ᱢᱟᱱᱮ ᱜᱚᱢᱠᱮᱭᱟᱜ ᱠᱟᱛᱷᱟ ᱫᱚ ᱱᱚᱣᱟ ᱠᱟᱱᱟ ᱡᱮ ᱢᱟᱹᱡᱷᱤ ᱦᱚᱲ ᱟᱨ ᱢᱤᱫᱴᱮᱱ ᱡᱟᱦᱟᱸᱭ ᱡᱩᱣᱟᱹᱱ ᱠᱚᱲᱟ ᱥᱮ ᱡᱟᱦᱟᱸᱭ ᱜᱮᱠᱤᱱ ᱚᱨ ᱩᱰᱩᱠ ᱠᱮᱫᱮ ᱟᱭᱟᱜ ᱚᱲᱟᱜ ᱠᱷᱚᱡ, ᱟᱨ ᱠᱤᱱ ᱠᱩᱲᱤ ᱦᱚᱯᱚᱱᱟᱜ ᱜᱟᱫᱮᱞ ᱨᱮᱠᱤᱱ ᱜᱤᱰᱤ ᱜᱚᱫ ᱠᱟᱫᱮᱭᱟ᱾ ᱟᱫᱚ ᱚᱱᱛᱮ ᱫᱚ ᱠᱩᱲᱤ ᱜᱤᱫᱽᱨᱟᱹᱣᱟᱜ ᱫᱟᱭᱤᱛᱛᱚ, ᱠᱩᱲᱤ ᱦᱚᱯᱚᱱᱟᱜ ᱫᱟᱭᱤᱛᱛᱚ, ᱩᱱᱠᱩ ᱯᱩᱨᱟᱹ ᱫᱟᱞ ᱫᱟᱯᱟᱞ ᱚᱨ ᱤᱫᱤ ᱠᱟᱫᱮᱭᱟ ᱠᱚ, ᱡᱟᱦᱟᱸ ᱞᱮᱠᱟ ᱠᱟᱫᱮᱭᱟ ᱠᱚ᱾ ᱢᱮᱱᱠᱷᱟᱱ ᱟᱢ ᱡᱮ ᱨᱟᱫᱟ ᱨᱟᱫᱟᱭ ᱚᱨ ᱢᱮᱭᱟ, ᱟᱢ ᱡᱮ ᱦᱟᱨᱛᱟ ᱯᱩᱴᱩᱨᱚᱜ ᱛᱟᱢᱟ, ᱥᱮ ᱟᱢᱮ ᱡᱟᱦᱟᱸ ᱞᱮᱠᱟ ᱢᱮᱭᱟ, ᱟᱢ ᱛᱚ ᱦᱟᱸ ᱦᱟᱸ ᱦᱚᱸᱢ ᱢᱮᱱᱟ, ᱛᱤ ᱠᱚᱦᱚᱸᱢ ᱞᱟᱦᱟᱭᱟ᱾ ᱟᱫᱚ ᱚᱱᱠᱟ ᱡᱟᱜ ᱡᱚᱴᱮᱫ ᱦᱚᱸᱛᱚ ᱦᱩᱭ ᱫᱟᱲᱮᱭᱟᱜᱼᱟ᱾ ᱟᱢ ᱡᱩᱫᱤ ᱠᱚ ᱛᱷᱟᱯᱟ ᱢᱮᱭᱟ, ᱛᱤ ᱦᱚᱸᱢ ᱞᱟᱦᱟᱭ ᱜᱮᱭᱟ᱾ ᱟᱨ ᱡᱩᱫᱤ ᱞᱩᱜᱽᱲᱤᱡ ᱞᱟᱯᱚ ᱠᱚᱨᱮ ᱡᱚᱴᱮᱫ ᱵᱚᱞᱛᱮ ᱟᱢ ᱮᱢᱱᱤ ᱡᱩᱫᱤᱢ ᱫᱟᱞᱮᱧᱟᱢ ᱡᱟᱦᱟᱸ ᱞᱮᱠᱟ, ᱛᱟᱦᱚᱞᱮ ᱠᱷᱟᱱ ᱫᱚ ᱡᱚᱴᱮᱫ ᱢᱟ ᱴᱟᱪ ᱢᱟ ᱦᱩᱭᱩᱜ ᱜᱮᱭᱟ᱾ ᱟᱫᱚ ᱚᱱᱟ ᱞᱮᱠᱟᱛᱮ ᱢᱤᱫᱴᱮᱱ ᱵᱟᱝᱢᱟ ᱱᱩᱭ ᱚᱱᱟ ᱠᱮᱥ ᱠᱚ ᱮᱢ ᱠᱟᱫᱮᱭᱟ, ᱢᱚᱦᱤᱞᱟ ᱪᱮᱛᱟᱱ ᱨᱮ ᱱᱩᱭᱮ ᱱᱟᱦᱟᱪᱟᱨ ᱟᱠᱟᱫᱟ᱾ ᱱᱚᱣᱟ ᱠᱟᱛᱷᱟ ᱢᱮᱱ ᱮᱫᱟᱭ ᱟᱡ, ᱟᱭᱟᱜ ᱠᱟᱛᱷᱟ ᱠᱟᱱᱟ᱾ ᱦᱳᱭ, ᱟᱨ ᱚᱱᱟ ᱯᱚᱨᱮ? ᱚᱱᱟ ᱪᱤᱨᱚᱛᱤᱦᱟᱹᱱᱤ ᱠᱮᱥ ᱠᱚ ᱮᱢᱟᱫ ᱞᱤᱧᱟᱹ᱾ ᱪᱤᱨᱚᱛᱤᱦᱟᱹᱱᱤ ᱠᱮᱥ ᱮᱢ ᱠᱟᱛᱮ ᱱᱚᱜᱼᱚᱭ ᱛᱷᱟᱱᱟ ᱨᱮ ᱵᱮᱞ ᱞᱟᱜᱟᱣ ᱠᱮᱫ ᱞᱤᱧᱟᱹ᱾ ᱛᱷᱟᱱᱟ ᱨᱮ ᱵᱮᱞ ᱞᱟᱜᱟᱣ ᱠᱮᱫ ᱞᱤᱧᱟᱹ᱾ ᱵᱮᱞ ᱟᱠᱟᱱᱟ ᱵᱮᱱ? ᱵᱮᱞ ᱫᱚᱞᱤᱧ ᱵᱮᱞ᱾ ᱛᱟᱨᱯᱚᱨᱮ ᱱᱚᱜᱼᱚᱭ ᱩᱱ ᱠᱷᱚᱡ ᱟᱹᱭᱩᱨ ᱦᱚᱲ ᱜᱮ ᱡᱩᱫᱤ ᱢᱟᱱᱮ ᱱᱚᱜᱼᱚ ᱱᱚᱝᱠᱟᱭ ᱠᱟᱨᱵᱟᱨ ᱠᱷᱟᱡ, ᱢᱟᱱᱮ ᱮᱴᱟᱜ ᱦᱚᱲᱮ ᱡᱚᱴᱮᱫ ᱠᱚ ᱠᱷᱟᱡ, ᱟᱨ ᱡᱚᱴᱮᱫ ᱢᱟ ᱮᱠᱪᱩᱭᱮᱞᱤ ᱵᱚᱞᱮ ᱨᱟᱸᱜᱟᱣ ᱥᱤᱨᱤᱯ ᱛᱮᱢ ᱧᱮᱞ ᱞᱮᱠᱷᱟᱡ ᱢᱟ, ᱛᱚ ᱡᱟᱦᱟᱸᱭ ᱦᱚᱲ ᱠᱚ ᱡᱚᱴᱮᱫ ᱠᱚᱣᱟ, ᱵᱟᱝ ᱫᱚ ᱟᱭᱟᱜ ᱠᱟᱹᱢᱤ ᱠᱟᱱ ᱛᱟᱭ, ᱛᱚ ᱚᱱᱟ ᱫᱚ ᱟᱡ ᱠᱷᱩᱫ ᱛᱮ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱦᱚᱸᱜᱼᱚ ᱱᱟ ᱠᱟᱱ ᱜᱮᱭᱟ᱾ ᱛᱚ ᱧᱮᱞ ᱢᱟ ᱧᱮᱞ ᱵᱟᱲᱟᱜ ᱠᱟᱱ ᱜᱮᱭᱟ ᱡᱮ ᱱᱮᱛᱟᱨ ᱠᱟᱛᱮ ᱡᱩᱜᱽ ᱨᱮᱢᱟ ᱛᱚ ᱢᱟᱹᱡᱷᱤ ᱯᱟᱨᱟᱱᱤᱠ ᱦᱚᱸᱠᱚ ᱪᱮᱫ ᱞᱮᱠᱟ ᱪᱟᱵᱟᱣ ᱠᱟᱱᱟ᱾ ᱛᱚ ᱡᱚᱛᱚ ᱦᱚᱲ ᱫᱚ ᱵᱟᱝ, ᱢᱟᱱᱮ ᱠᱮᱴᱮᱡᱚᱱ ᱛᱚ ᱪᱮᱫ ᱞᱮᱠᱟ ᱪᱟᱵᱟᱣ ᱠᱟᱱᱟ ᱠᱚ, ᱛᱚ ᱩᱱᱠᱩ ᱦᱚᱸ ᱚᱱᱠᱟ ᱠᱚ ᱵᱮᱵᱚᱦᱟᱨᱮᱫ ᱠᱟᱱᱟ᱾ ᱦᱮᱸ, ᱱᱚᱣᱟ ᱫᱚ ᱟᱵᱚ ᱧᱮᱞ ᱠᱮᱫ ᱛᱮᱵᱚᱱ ᱵᱩᱡᱷᱟᱹᱣ ᱫᱟᱲᱮᱭᱟᱜ ᱠᱟᱱᱟ, ᱟᱨ ᱵᱟᱝᱠᱷᱟᱡ ᱫᱚ ᱵᱷᱤᱛᱨᱤ ᱨᱮᱭᱟᱜ ᱠᱟᱛᱷᱟ ᱫᱚ ᱵᱷᱤᱛᱨᱤ ᱨᱮᱜᱮ ᱛᱟᱦᱮᱱ ᱠᱟᱱ ᱛᱟᱦᱮᱸ ᱠᱟᱱᱟ᱾ ᱟᱫᱚ ᱛᱮᱦᱮᱧ ᱱᱚᱣᱟ ᱥᱚᱫᱚᱨ ᱮᱱᱛᱮ, ᱢᱟᱱᱮ ᱱᱚᱣᱟ ᱪᱮᱱᱮᱞ ᱨᱮᱠᱚ ᱟᱯᱞᱳᱰ ᱠᱟᱜ ᱛᱮ, ᱱᱚᱣᱟ ᱥᱟᱶᱛᱟ ᱮᱵᱷᱮᱱ ᱪᱮᱱᱮᱞ ᱨᱮ, ᱛᱚ ᱠᱷᱟᱹᱴᱤ ᱵᱚᱱ ᱵᱟᱲᱟᱭ ᱫᱟᱲᱮᱭᱟᱜ ᱠᱟᱱᱟ, ᱦᱮᱸ, ᱱᱚᱣᱟ ᱫᱚ ᱱᱚᱝᱠᱟ ᱜᱮ ᱦᱩᱭᱩᱜ ᱠᱟᱱᱟ ᱟᱨ ᱦᱩᱭ ᱟᱠᱟᱱᱟ, ᱵᱟᱝ ᱫᱚ ᱵᱟᱝ, ᱮᱠᱟᱞ ᱦᱩᱭ ᱟᱠᱟᱱᱟ᱾ ᱟᱫᱚ ᱟᱯᱮ ᱯᱟᱹᱛᱭᱟᱹᱣ ᱵᱟᱯᱮ ᱯᱟᱹᱛᱭᱟᱹᱣ, ᱧᱮᱞ ᱤᱫᱤ ᱯᱮ, ᱱᱤᱡᱮᱨ ᱴᱚᱞᱟ ᱨᱮ ᱪᱮᱫ ᱞᱮᱠᱟ ᱥᱮ ᱪᱮᱫ ᱞᱮᱠᱟ ᱢᱟᱹᱡᱷᱤ ᱯᱟᱨᱟᱱᱤᱠ ᱦᱚᱛᱮ ᱛᱮᱵᱚᱱ ᱟᱹᱭᱩᱨ ᱦᱚᱪᱚᱜ ᱠᱟᱱᱟ᱾ ᱚᱠᱚᱭ ᱠᱚᱣᱟᱜ ᱴᱚᱞᱟ ᱨᱮᱫᱚ ᱚᱱᱮ ᱚᱱᱠᱟ ᱦᱩᱭᱩᱜ ᱠᱟᱱᱟ᱾ ᱟᱫᱚ ᱧᱮᱞ ᱢᱮ, ᱛᱮᱦᱮᱧ ᱡᱩᱫᱤ ᱟᱢ ᱵᱤᱱᱟᱹ ᱨᱟᱡᱽᱡᱚ ᱛᱮ, ᱵᱚᱞᱮ ᱯᱟᱵᱽᱞᱤᱠ ᱜᱮ ᱦᱟᱸᱜ ᱛᱮᱦᱮᱧ ᱟᱢ ᱢᱟᱹᱡᱷᱤ ᱯᱟᱨᱟᱱᱤᱠᱮ ᱵᱟᱪᱷᱟᱣ ᱢᱮᱭᱟ, ᱵᱚᱞᱮ ᱢᱤᱢᱤᱫ ᱜᱚᱴᱮᱡ ᱜᱟᱯᱟᱞᱢᱟᱨᱟᱣ ᱛᱟᱦᱮᱱ ᱠᱷᱟᱡ ᱚᱱᱟ ᱥᱤᱫᱽᱫᱷᱟᱱᱛᱚᱭ ᱞᱟᱹᱜᱤᱫ ᱥᱮ ᱥᱚᱢᱟᱡᱽ ᱨᱮᱭᱟᱜ ᱥᱮ ᱡᱟᱦᱟᱱᱟᱜ ᱜᱮᱵᱚᱱ ᱧᱮᱞ ᱞᱮᱠᱷᱟᱡ ᱮᱦᱚᱵ ᱠᱷᱚᱱ ᱢᱩᱪᱟᱹᱫ ᱦᱟᱹᱵᱤᱡ ᱢᱟᱹᱡᱷᱤ ᱯᱟᱨᱟᱱᱤᱠ ᱜᱮᱠᱤᱱ ᱞᱤᱰᱟ᱾ ᱵᱟᱝ ᱫᱚ ᱵᱚᱞᱮ ᱩᱱᱠᱤᱱ ᱟᱹᱠᱤᱱ ᱢᱚᱛᱚ ᱛᱮᱠᱤᱱ ᱵᱤᱪᱟᱹᱨ ᱵᱟᱹᱭᱥᱤ ᱫᱟᱲᱮᱭᱟᱜ, ᱵᱟᱝ ᱫᱚ ᱵᱚᱞᱮ ᱡᱟᱦᱟᱱᱟᱜ ᱵᱟᱯᱞᱟ ᱵᱤᱦᱟᱹ ᱥᱮ ᱵᱷᱟᱸᱰᱟᱱ ᱠᱚ ᱥᱮ ᱮᱢᱟᱱ ᱛᱮᱭᱟᱜ ᱠᱚ, ᱟᱹᱠᱤᱱ ᱢᱚᱛᱚ ᱛᱮᱠᱤᱱ ᱪᱤᱠᱟ ᱫᱟᱲᱮᱭᱟᱜᱼᱟ᱾ ᱚᱱᱟ ᱠᱚᱫᱚ ᱵᱟᱹᱠᱤᱱ ᱪᱤᱠᱟ ᱫᱟᱲᱮᱭᱟᱜᱼᱟ ᱟᱹᱠᱤᱱ ᱢᱚᱛᱚ ᱛᱮᱫᱚ᱾ ᱴᱚᱞᱟ ᱱᱤᱭᱟᱹ ᱛᱮᱜᱮ ᱟᱢ ᱢᱟᱹᱡᱷᱤ ᱯᱟᱨᱟᱱᱤᱠᱮᱢ ᱵᱮᱱᱟᱣ ᱟᱠᱟᱱᱟ, ᱛᱟᱦᱮᱸ ᱦᱚᱪᱚ ᱟᱠᱟᱱᱟᱢ, ᱢᱟᱱᱮ ᱚᱡᱚ ᱵᱷᱟᱞᱮᱢ ᱧᱟᱢ ᱠᱮᱫᱟ ᱴᱚᱞᱟ ᱨᱮᱱ ᱦᱚᱲ ᱴᱷᱮᱱ ᱠᱷᱚᱱ᱾ ᱛᱚ ᱴᱚᱞᱟ ᱨᱮᱱ ᱦᱚᱲ ᱡᱩᱫᱤ ᱛᱮᱦᱮᱧ ᱟᱢ ᱵᱟᱭ ᱥᱟᱯᱳᱨᱴ ᱞᱮᱢ ᱠᱷᱟᱡ, ᱛᱚ ᱢᱟᱹᱡᱷᱤ ᱦᱟᱲᱟᱢ ᱯᱚᱫᱽ ᱜᱮ ᱵᱟᱢ ᱧᱟᱢ ᱠᱮᱭᱟ᱾ ᱛᱚ ᱧᱮᱞ ᱢᱮ, ᱚᱠᱚᱭ ᱪᱮᱫ ᱦᱚᱸ ᱵᱟᱭ ᱵᱟᱲᱟᱭᱟ᱾ ᱛᱚ ᱩᱱᱤ ᱦᱚᱲ ᱡᱩᱫᱤ ᱟᱢ ᱵᱩᱡᱷᱟᱹᱣᱟᱭ ᱵᱟᱫ ᱠᱟᱛᱮ ᱰᱟᱭᱨᱮᱠᱴ ᱩᱱᱤ ᱫᱚᱢ ᱫᱟᱞᱮᱭᱟ᱾ ᱟᱪᱪᱷᱟ, ᱤᱱᱟᱹ ᱢᱤᱫᱴᱮᱡ ᱠᱟᱛᱷᱟ᱾ ᱟᱪᱪᱷᱟ, ᱩᱱᱤ ᱵᱩᱡᱷᱟᱹᱣᱟᱱ ᱦᱚᱲ ᱠᱟᱱ ᱜᱮᱭᱟᱭ, ᱮᱱᱛᱮ ᱨᱮᱦᱚᱸ ᱩᱱᱤ ᱵᱷᱩᱞ ᱠᱮᱫᱟ᱾ ᱟᱫᱚ ᱮᱴᱟᱜ ᱦᱚᱲ ᱵᱟᱫ ᱠᱟᱛᱮ ᱠᱷᱩᱫ ᱢᱟᱹᱡᱷᱤ ᱦᱟᱲᱟᱢ ᱜᱮ ᱫᱟᱫᱟᱞ ᱠᱟᱱᱟ᱾ ᱛᱚ ᱱᱚᱣᱟ ᱫᱚ ᱟᱯᱮ ᱜᱮ ᱞᱟᱹᱭ ᱛᱟᱵᱚᱱ ᱯᱮ ᱡᱮ ᱢᱟᱹᱡᱷᱤ ᱦᱟᱲᱟᱢ ᱚᱱᱠᱟ ᱠᱚ ᱠᱟᱹᱢᱤᱭᱮᱫ ᱠᱟᱱᱟ, ᱛᱚᱵᱮ ᱠᱷᱟᱱ ᱱᱚᱣᱟ ᱫᱚ ᱥᱟᱡᱟᱣ ᱠᱟᱱ ᱜᱮᱭᱟ? ᱟᱨ ᱪᱮᱫ ᱞᱮᱠᱟ ᱵᱚᱱ ᱟᱸᱡᱚᱢ ᱠᱮᱫᱟ ᱥᱮ ᱪᱮᱫ ᱞᱮᱠᱟ ᱵᱚᱱ ᱧᱮᱞ ᱠᱮᱫᱟ, ᱵᱚᱞᱮ ᱯᱩᱨᱟᱹ ᱦᱮᱨᱮᱥᱢᱮᱱᱴ ᱠᱟᱫᱮᱭᱟ ᱠᱚ ᱯᱩᱨᱟᱹ᱾ ᱟᱫᱚ ᱦᱚᱸᱜᱼᱚ ᱱᱚᱝᱠᱟᱱ ᱠᱚ ᱢᱟᱹᱡᱷᱤ ᱦᱟᱲᱟᱢ, ᱢᱮᱱᱠᱷᱟᱱ ᱡᱚᱛᱚ ᱦᱚᱲ ᱫᱚ ᱵᱟᱝ, ᱚᱠᱟ ᱠᱚᱨᱮ ᱦᱩᱭᱩᱜ ᱠᱟᱱᱟ ᱚᱱᱟ, ᱢᱟᱱᱮ ᱱᱚᱣᱟ ᱵᱷᱤᱰᱤᱭᱳ ᱠᱷᱟᱹᱛᱤᱨ ᱛᱮ ᱡᱚᱛᱚ ᱦᱚᱲᱤᱧ ᱢᱮᱛᱟ ᱠᱚ ᱠᱟᱱᱟ, ᱚᱠᱟ ᱫᱚ ᱴᱚᱞᱟ ᱯᱟᱲᱟ ᱨᱮ ᱚᱱᱮ ᱚᱱᱠᱟ ᱵᱮᱵᱚᱦᱟᱨ ᱥᱮ ᱨᱩᱞ ᱚᱱᱮ ᱚᱱᱠᱟ ᱦᱩᱭᱩᱜ ᱠᱟᱱᱟ᱾ ᱟᱫᱚ ᱱᱚᱣᱟ ᱵᱷᱤᱰᱤᱭᱳ ᱦᱚᱛᱮᱡ ᱛᱮ ᱪᱮᱫ ᱵᱚᱱ ᱪᱮᱫ ᱫᱟᱲᱮᱭᱟᱜ ᱠᱟᱱᱟ? ᱡᱮ ᱢᱟᱹᱡᱷᱤ ᱯᱟᱨᱟᱱᱤᱠ ᱠᱚ ᱫᱟᱫᱟᱞ ᱜᱮᱭᱟ᱾ ᱯᱟᱨᱟᱱᱤᱠ ᱫᱚ ᱵᱟᱝ, ᱢᱟᱱᱮ ᱢᱟᱹᱡᱷᱤ ᱠᱚ ᱛᱮ ᱫᱟᱫᱟᱞ ᱠᱟᱱᱟ ᱛᱚ᱾ ᱛᱚ ᱱᱚᱣᱟ ᱵᱷᱤᱰᱤᱭᱳ ᱦᱚᱛᱮᱡ ᱛᱮ ᱦᱚᱲ ᱠᱚ ᱪᱮᱫ ᱫᱟᱲᱮᱭᱟᱜ ᱠᱟᱱᱟ ᱡᱮ ᱢᱟᱹᱡᱷᱤ ᱦᱟᱲᱟᱢ ᱠᱚ ᱫᱟᱫᱟᱞ ᱜᱮᱭᱟ᱾ ᱮᱴᱟᱜ ᱦᱚᱲ ᱫᱚ ᱵᱟᱹᱱᱩᱜ ᱠᱚᱣᱟ ᱫᱟᱫᱟᱞ ᱦᱚᱲ ᱫᱚ᱾ ᱮᱠᱪᱩᱭᱮᱞᱤ ᱩᱱᱤ ᱵᱟᱭ ᱦᱩᱠᱩᱢᱟ, ᱠᱷᱩᱫ ᱟᱡ ᱜᱮ ᱫᱟᱫᱟᱞᱟ᱾ ᱛᱚ ᱚᱱᱟ ᱫᱚ ᱟᱵᱚ ᱵᱚᱱ ᱟᱸᱡᱚᱢ ᱠᱮᱫᱟ, ᱛᱚ ᱱᱩᱭᱮ ᱫᱟᱞ ᱦᱚᱪᱚ ᱠᱟᱱᱟ ᱩᱱᱤ ᱢᱟᱹᱡᱷᱤ ᱦᱟᱲᱟᱢ ᱴᱷᱮᱱ ᱠᱷᱚᱡ᱾ ᱟᱫᱚ ᱦᱚᱸᱜᱼᱚ ᱱᱚᱝᱠᱟᱱ ᱥᱤᱠᱥᱟ, ᱦᱚᱸᱜᱼᱚ ᱱᱚᱝᱠᱟᱱ ᱪᱮᱪᱮᱫ ᱟᱵᱚ ᱠᱚ ᱛᱟᱞᱟ ᱨᱮᱵᱚᱱ ᱧᱟᱢᱮᱫ ᱠᱟᱱᱟ᱾ ᱟᱫᱚ ᱱᱚᱣᱟ ᱫᱚ ᱵᱟᱰᱟᱭ ᱵᱟᱹᱱᱩᱜᱼᱟ? ᱵᱟᱝ, ᱢᱮᱱᱟᱜ ᱜᱮᱭᱟ᱾ ᱢᱟᱹᱡᱷᱤ ᱯᱟᱨᱟᱱᱤᱠ ᱫᱚ ᱵᱤᱱᱟᱹ ᱵᱟᱲᱟᱭ ᱛᱮᱫᱚ ᱵᱟᱠᱚ ᱛᱟᱦᱮᱱᱟ ᱥᱮ ᱵᱟᱠᱚ ᱫᱚᱦᱚ ᱠᱚᱣᱟ᱾ ᱵᱚᱞᱮ ᱵᱟᱪᱷᱟᱣᱮ ᱠᱷᱟᱡ ᱮᱢ, ᱵᱚᱞᱮ ᱢᱟᱹᱡᱷᱤ ᱦᱟᱲᱟᱢ ᱯᱚᱫᱽ ᱡᱩᱫᱤᱢ ᱮᱢᱟᱣᱟᱭ ᱠᱷᱟᱡ, ᱩᱱᱠᱩ ᱠᱚ ᱥᱟᱯᱳᱨᱴ ᱠᱚᱣᱟ ᱟᱨ ᱥᱚᱢᱚᱨᱛᱷᱚᱱ ᱩᱯᱚᱨ ᱥᱚᱢᱚᱨᱛᱷᱚᱱ ᱨᱮᱜᱮ ᱠᱚ ᱛᱟᱦᱮᱱᱟ᱾ ᱛᱚᱵᱮ ᱡᱟᱹᱱᱤᱡ ᱩᱱᱤ ᱢᱟᱹᱡᱷᱤ ᱦᱟᱲᱟᱢ ᱯᱚᱫᱽ ᱮ ᱧᱟᱢᱟ᱾ ᱟᱨ ᱪᱮᱫ ᱞᱮᱠᱟᱱ ᱦᱚᱲᱮ ᱛᱟᱦᱮᱱᱟ? ᱵᱟᱰᱟᱭᱟᱱ ᱦᱚᱲ ᱠᱚ ᱛᱟᱦᱮᱱᱟ᱾ ᱚᱱᱟ ᱫᱚ ᱟᱡ ᱛᱮᱫᱚ ᱵᱟᱭ ᱢᱮᱱᱟ ᱵᱚᱞᱮ ᱤᱧ ᱢᱟᱹᱡᱷᱤ ᱦᱟᱲᱟᱢᱤᱧ ᱛᱟᱦᱮᱱᱟ, ᱢᱮᱱᱠᱷᱟᱱ ᱴᱚᱞᱟ ᱨᱮᱱ ᱦᱚᱲ ᱠᱚ ᱵᱟᱪᱷᱟᱣᱮᱭᱟ ᱡᱮ ᱱᱩᱭ ᱠᱟᱹᱢᱤ ᱫᱟᱲᱮᱭᱟᱜᱼᱟ᱾ ᱟᱢ ᱧᱮᱞ ᱢᱮ, ᱩᱱᱤ ᱵᱩᱡᱷᱟᱹᱣᱟᱭ ᱵᱟᱫ ᱠᱟᱛᱮ ᱟᱢ ᱫᱚ ᱪᱮᱫ ᱮᱢ ᱪᱤᱠᱟᱹᱭᱮᱫ ᱠᱟᱱᱟ ᱡᱮ ᱟᱨ ᱛᱮᱫ ᱜᱮ ᱟᱢ ᱫᱚ ᱨᱟᱸᱜᱟᱣᱜ ᱠᱟᱱᱟ ᱟᱨ ᱩᱱᱤᱭᱮᱢ ᱟᱹᱰᱤ ᱵᱟᱹᱲᱤᱡ ᱮᱢ ᱜᱩᱰᱟᱹᱣ ᱫᱮ ᱠᱟᱱᱟ, ᱪᱤᱨᱱᱟᱹᱣ ᱫᱮ ᱠᱟᱱᱟ᱾ ᱢᱮᱱᱠᱷᱟᱱ ᱚᱱᱟ ᱤᱭᱟᱹ ᱛᱮᱜᱮ ᱟᱯᱮᱧ ᱢᱮᱛᱟ ᱯᱮ ᱠᱟᱱᱟ, ᱛᱮᱦᱮᱧ ᱤᱥᱟᱹᱭ ᱫᱷᱚᱨᱚᱢ ᱫᱚ ᱚᱱᱠᱟ ᱫᱚ ᱵᱟᱝ ᱠᱟᱱᱟ᱾ ᱵᱟᱰᱟᱭ ᱜᱮᱭᱟ ᱵᱚᱱ, ᱡᱤᱥᱩ ᱢᱟᱹᱥᱤ ᱨᱮᱱ ᱪᱮᱞᱟ ᱥᱮ ᱡᱤᱥᱩ ᱢᱟᱹᱥᱤ ᱥᱟᱶᱛᱮ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱢᱤᱫᱴᱮᱱ ᱠᱚᱢᱤᱴᱤ ᱛᱟᱦᱮᱸ ᱠᱟᱱ ᱛᱟᱠᱚᱣᱟ᱾ ᱟᱨ ᱟᱠᱚ ᱛᱟᱞᱟᱨᱮ ᱚᱱᱠᱟ ᱡᱷᱚᱜᱽᱲᱟ ᱞᱟᱹᱲᱦᱟᱹᱭ ᱜᱮ ᱵᱟᱝ ᱛᱟᱦᱮᱸ ᱠᱟᱱᱟ᱾ ᱚᱠᱚᱭ ᱫᱚ ᱠᱟᱱᱟᱭ ᱡᱩᱰᱟᱥ, ᱩᱱᱤ ᱫᱚ ᱠᱷᱟᱡᱟᱱᱪᱤᱭ ᱛᱟᱦᱮᱸ ᱠᱟᱱᱟ᱾ ᱟᱨ ᱯᱟᱛᱨᱟᱥ, ᱩᱱᱤ ᱫᱚ ᱢᱟᱹᱡᱷᱤ ᱦᱟᱲᱟᱢᱮ ᱛᱟᱦᱮᱸ ᱠᱟᱱᱟ᱾ ᱟᱨ ᱩᱱᱠᱩ ᱛᱤᱱᱟᱹᱜ ᱠᱚ ᱛᱟᱦᱮᱸ ᱠᱟᱱ, ᱚᱱᱠᱟ ᱜᱮ ᱥᱟᱵ ᱫᱟᱜ ᱨᱮᱱ ᱠᱚ ᱛᱟᱦᱮᱸ ᱠᱟᱱᱟ᱾ ᱢᱟᱱᱮ ᱢᱤᱫ ᱠᱚᱢᱤᱴᱤ ᱛᱟᱦᱮᱸ ᱠᱟᱱ ᱛᱟᱠᱚᱣᱟ᱾ ᱢᱟᱱᱮ ᱤᱧ ᱚᱠᱟᱧ ᱞᱟᱹᱭ ᱦᱚᱪᱚᱭᱮᱫ ᱠᱟᱱᱟ, ᱚᱱᱟ ᱵᱩᱡᱷᱟᱹᱣ ᱞᱟᱹᱜᱤᱫ ᱛᱮ ᱠᱩᱨᱩᱢᱩᱴᱩᱭ ᱯᱮ᱾ ᱮᱱᱛᱮ ᱨᱮᱦᱚᱸ ᱟᱠᱚ ᱛᱟᱞᱟᱨᱮ ᱡᱷᱚᱜᱽᱲᱟ ᱦᱚᱸ ᱵᱟᱝ ᱦᱩᱭ ᱞᱮᱱᱟ, ᱞᱟᱹᱲᱦᱟᱹᱭ ᱦᱚᱸ ᱵᱟᱝ ᱦᱩᱭ ᱞᱮᱱᱟ, ᱚᱱᱠᱟ ᱚᱯᱛᱟ ᱦᱚᱸ ᱵᱟᱝ ᱦᱩᱭ ᱞᱮᱱᱟ᱾ ᱟᱹᱰᱤ ᱥᱩᱞᱩᱠ ᱟᱨ ᱥᱟᱱᱛᱤ ᱛᱮᱜᱮ ᱢᱟᱱᱮ ᱚᱱᱟ ᱠᱚᱢᱤᱴᱤ ᱫᱚ ᱪᱟᱞᱟᱣ ᱵᱟᱲᱟᱜ ᱠᱟᱱ ᱛᱟᱦᱮᱸ ᱠᱟᱱᱟ᱾ ᱢᱮᱱᱠᱷᱟᱱ ᱵᱟᱨᱦᱮ ᱠᱷᱚᱱ ᱦᱤᱡᱩᱜᱼᱟ ᱡᱤᱱᱤᱥ ᱜᱮ ᱛᱮᱦᱮᱧ ᱦᱚᱲ ᱫᱚᱠᱚ ᱚᱱᱟ ᱠᱚ ᱪᱟᱞᱟᱣᱟᱜ ᱠᱟᱱᱟ᱾ ᱦᱮᱸ, ᱚᱱᱟᱛᱮ ᱦᱚᱲ ᱠᱚ ᱟᱹᱣᱞᱟᱹᱜ ᱠᱟᱱᱟ ᱟᱨ ᱚᱱᱟ ᱠᱚ ᱢᱮᱱ ᱦᱚᱪᱚᱭᱮᱫ ᱠᱟᱱᱟ, ᱦᱮᱸ, ᱱᱚᱣᱟ ᱫᱚ ᱴᱷᱤᱠ ᱜᱮᱭᱟ᱾ ᱵᱟᱨᱦᱮ ᱠᱷᱚᱱ ᱚᱱᱟ ᱡᱤᱱᱤᱥ ᱡᱩᱫᱤ ᱵᱟᱝ ᱦᱤᱡᱩᱜᱼᱟ, ᱛᱚ ᱱᱤᱡᱮᱨ ᱠᱚᱢᱤᱴᱤ ᱫᱚ ᱴᱷᱤᱠ ᱜᱮ ᱛᱟᱦᱮᱱᱟ, ᱵᱚᱞᱮ ᱱᱤᱡᱮᱨᱟᱜ ᱤᱭᱟᱹ ᱫᱚ ᱴᱚᱞᱟ ᱯᱟᱲᱟ ᱴᱷᱤᱠ ᱜᱮ ᱛᱟᱦᱮᱱᱟ, ᱢᱟᱹᱡᱷᱤ ᱯᱟᱨᱟᱱᱤᱠ ᱴᱷᱤᱠ ᱠᱤᱱ ᱤᱭᱟᱹ ᱠᱚᱣᱟ᱾ ᱡᱚᱠᱷᱚᱱ ᱵᱟᱨᱦᱮ ᱠᱷᱚᱱ ᱚᱱᱠᱟᱱᱟᱜ ᱦᱤᱡᱩᱜᱼᱟ, ᱯᱮᱥᱟᱨ ᱦᱤᱡᱩᱜᱼᱟ, ᱥᱮ ᱦᱟᱱᱠᱩᱣᱟᱜ ᱨᱮᱫᱚ ᱦᱟᱱᱠᱟ, ᱱᱩᱠᱩᱣᱟᱜ ᱨᱮᱫᱚ ᱱᱚᱝᱠᱟ, ᱦᱟᱱᱠᱩᱣᱟᱜ ᱨᱮᱫᱚ ᱱᱚᱝᱠᱟ, ᱚᱱᱠᱟ ᱦᱤᱡᱩᱜᱼᱟ, ᱛᱚᱵᱮ ᱠᱷᱟᱱ ᱟᱢᱮᱢ ᱜᱩᱱᱟᱹᱱᱚᱜᱼᱟ, ᱦᱮᱸ, ᱦᱟᱹᱱᱤ ᱢᱟᱹᱡᱷᱤ ᱦᱟᱲᱟᱢᱮ ᱡᱚᱴᱮᱫ ᱠᱟᱫᱮ, ᱦᱟᱹᱱᱤ ᱦᱚᱸᱭ ᱜᱩᱱᱟᱹᱱᱚᱜᱼᱟ, ᱦᱟᱹᱱᱤ ᱢᱟᱹᱡᱷᱤ ᱦᱟᱲᱟᱢᱮ ᱡᱚᱴᱮᱫ ᱠᱟᱫᱮ, ᱛᱚᱵᱮ ᱤᱧ ᱫᱚ ᱪᱮᱫᱟᱜ ᱵᱟᱹᱧ ᱡᱚᱴᱮᱫ ᱫᱮᱭᱟ? ᱦᱮᱸ, ᱱᱩᱭ ᱢᱟ ᱵᱷᱩᱞ ᱠᱟᱜ᱾ ᱚᱱᱮ ᱚᱱᱠᱟ ᱞᱮᱠᱟ ᱛᱮᱜᱮ ᱢᱟᱹᱡᱷᱤ ᱦᱟᱲᱟᱢ ᱫᱚ ᱰᱟᱭᱨᱮᱠᱴ ᱠᱚ ᱡᱚᱴᱮᱫ ᱮᱫ ᱠᱚᱣᱟ᱾ ᱟᱨ ᱵᱟᱝᱠᱷᱟᱱ ᱫᱚ ᱮᱱᱛᱮᱫ ᱢᱟᱹᱡᱷᱤ ᱦᱟᱲᱟᱢ ᱛᱤ ᱨᱟᱠᱟᱵ ᱨᱮᱭᱟᱜ ᱡᱟᱹᱨᱩᱲ ᱜᱮ ᱵᱟᱹᱱᱩᱜᱼᱟ᱾ ᱟᱡ ᱫᱚ ᱮᱱᱛᱮᱫ ᱢᱩᱛᱩᱞ ᱠᱷᱩᱱᱴᱤ ᱠᱟᱱᱟᱭ, ᱴᱷᱤᱠ ᱜᱮᱭᱟ᱾ ᱢᱟᱹᱡᱷᱤ ᱦᱟᱲᱟᱢ ᱫᱚ ᱢᱩᱛᱩᱞ ᱠᱷᱩᱱᱴᱤ, ᱵᱩᱡᱷᱟᱹᱣ ᱠᱟᱜ ᱯᱮ, ᱰᱮ ᱰᱮ ᱫᱚ ᱵᱟᱝ ᱠᱟᱱᱟ, ᱵᱚᱞᱮ ᱟᱹᱰᱤ ᱞᱟᱹᱴᱩ ᱦᱚᱲ ᱠᱟᱱᱟᱭ ᱴᱚᱞᱟ ᱯᱟᱲᱟ ᱨᱮᱱ᱾ ᱛᱚ ᱩᱱᱤ ᱜᱮ ᱡᱩᱫᱤ ᱱᱚᱝᱠᱟᱭ ᱵᱮᱵᱚᱦᱟᱨ ᱠᱷᱟᱡ, ᱛᱚᱵᱮ ᱟᱨ ᱠᱚᱫᱚ ᱠᱚ ᱪᱤᱞᱤ ᱠᱟᱱᱟ? ᱛᱚ ᱚᱱᱟ ᱠᱷᱟᱹᱛᱤᱨ ᱛᱮ ᱢᱮᱱ ᱦᱚᱪᱚᱭᱮᱫ ᱠᱟᱱᱟ, ᱟᱯᱮ ᱚᱱᱟ ᱠᱚᱨᱮ ᱥᱩᱞᱩᱠ ᱟᱨ ᱥᱟᱱᱛᱤ ᱨᱮ ᱛᱟᱦᱮᱱᱚᱜ ᱯᱮ ᱢᱮᱱᱮᱫ ᱠᱟᱱ ᱜᱮᱭᱟ, ᱢᱮᱱᱠᱷᱟᱱ ᱦᱚᱸ ᱚᱱᱠᱟ ᱦᱩᱭᱩᱜ ᱠᱟᱱ ᱛᱟᱯᱮᱭᱟ, ᱮᱱᱛᱮ ᱨᱮᱦᱚᱸ ᱟᱯᱮ ᱫᱚ ᱚᱱᱟ ᱠᱚᱨᱮ ᱜᱮ ᱢᱮᱱᱟᱜ ᱯᱮᱭᱟ᱾ ᱛᱚ ᱱᱤᱛᱚᱜ ᱚᱠᱟ ᱫᱚ ᱵᱟᱯᱮ ᱵᱟᱰᱟᱭ ᱟᱠᱟᱫ, ᱱᱤᱛ ᱟᱯᱮ ᱯᱮ ᱵᱟᱰᱟᱭᱮᱫ ᱠᱟᱱᱟ᱾ ᱱᱚᱣᱟ ᱡᱤᱥᱩᱭ ᱢᱮᱛᱟᱢ ᱠᱟᱱᱟ ᱤᱭᱩᱴᱩᱵᱽ ᱪᱮᱱᱮᱞ ᱠᱷᱚᱱ ᱟᱯᱮᱧ ᱞᱟᱹᱭ ᱟᱯᱮ ᱠᱟᱱᱟ ᱡᱮ ᱤᱧ ᱦᱚᱸ ᱚᱱᱠᱟ ᱜᱤᱧ ᱛᱟᱦᱮᱸ ᱠᱟᱱᱟ᱾ ᱢᱟᱨᱮᱭᱟᱜ ᱨᱮ ᱛᱟᱦᱮᱸ ᱠᱟᱱ ᱥᱚᱢᱚᱭ ᱨᱮ ᱤᱧ ᱫᱚ ᱤᱱᱟᱹᱜ ᱵᱟᱹᱧ ᱫᱤᱥᱟᱹᱭᱟ, ᱢᱟᱱᱮ ᱤᱧ ᱵᱟᱵᱟ ᱛᱟᱠᱚ ᱦᱚᱸ ᱚᱱᱮ ᱚᱱᱠᱟ ᱜᱮ ᱰᱟᱸᱰᱚᱢ ᱵᱟᱹᱭᱥᱤ ᱢᱤᱫ ᱨᱚᱠᱚᱢ ᱠᱚ ᱡᱷᱚᱜᱽᱲᱟ ᱞᱟᱹᱲᱦᱟᱹᱭᱚᱜ ᱠᱟᱱ ᱛᱟᱦᱮᱸ ᱠᱟᱱᱟ᱾ ᱡᱚᱵ ᱛᱮ ᱤᱧ ᱵᱟᱵᱟᱭ ᱵᱟᱹᱲᱤᱡ ᱪᱟᱞᱟᱣ ᱮᱱᱟ, ᱛᱚᱵᱮ ᱡᱟᱹᱱᱤᱡ ᱤᱧ ᱦᱟᱨᱟ ᱠᱟᱛᱮ ᱤᱧ ᱵᱟᱯᱛᱤᱥᱢᱟ ᱟᱠᱟᱱᱟ᱾ ᱴᱷᱤᱠ ᱜᱮᱭᱟ, ᱢᱩᱪᱟᱹᱫ ᱨᱮᱧ ᱵᱟᱲᱟᱭ ᱠᱤᱫᱟᱹᱧ ᱱᱚᱣᱟ ᱨᱮᱜᱮ ᱥᱟᱹᱨᱤᱭᱟ, ᱪᱮᱫᱟᱜ ᱡᱮ ᱱᱚᱣᱟ ᱨᱮᱜᱮ ᱥᱩᱞᱩᱠ ᱥᱟᱱᱛᱤ ᱠᱚ ᱛᱟᱦᱮᱱ ᱠᱟᱱᱟ᱾ ᱟᱨ ᱵᱟᱫ ᱵᱟᱹᱠᱤ ᱮᱴᱟᱜ ᱠᱚᱨᱮ ᱫᱚ ᱚᱱᱠᱟ ᱥᱩᱞᱩᱠ ᱥᱟᱱᱛᱤ ᱵᱟᱠᱚ ᱛᱟᱦᱮᱱ ᱠᱟᱱᱟ, ᱪᱮᱫᱟᱜ ᱡᱮ ᱢᱤᱫ ᱨᱚᱠᱚᱢ ᱡᱷᱚᱜᱽᱲᱟᱜ ᱢᱮ, ᱞᱟᱹᱲᱦᱟᱹᱭᱚᱜ ᱢᱮ, ᱦᱟᱺᱰᱤ ᱧᱩᱭ ᱢᱮ, ᱟᱨ ᱪᱮᱫ ᱠᱚ ᱪᱤᱠᱟᱹᱭ ᱢᱮ, ᱦᱮᱸ, ᱦᱟᱱᱮ ᱫᱚ ᱦᱟᱹᱱᱤ ᱚᱡᱷᱟ ᱴᱷᱮᱡ ᱪᱟᱞᱟᱜ ᱢᱮ, ᱱᱩᱭ ᱚᱡᱷᱟ ᱴᱷᱮᱡ ᱪᱟᱞᱟᱜ ᱢᱮ, ᱦᱟᱸᱰᱮ ᱦᱟᱱᱠᱟᱭ ᱞᱟᱹᱭ ᱢᱟ, ᱱᱚᱰᱮ ᱱᱚᱝᱠᱟᱭ ᱞᱟᱹᱭ ᱢᱟ, ᱚᱱᱮ ᱚᱱᱠᱟ ᱠᱚᱛᱮ ᱦᱚᱸ ᱱᱤᱡᱮᱨᱟᱜ ᱜᱷᱟᱨᱚᱸᱡᱽ ᱵᱟᱹᱲᱤᱡᱚᱜᱼᱟ᱾ ᱟᱨ ᱡᱚᱛᱚᱣᱟᱜ ᱠᱚᱛᱮᱢ ᱧᱮᱞ ᱠᱷᱟᱡ ᱡᱚᱛᱚᱣᱟᱜ ᱠᱚᱛᱮ ᱜᱮ ᱜᱷᱟᱨᱚᱸᱡᱽ ᱵᱟᱹᱲᱤᱡᱚᱜᱼᱟ᱾ ᱱᱚᱛᱮ ᱴᱚᱞᱟ ᱯᱟᱲᱟ ᱠᱷᱚᱡ ᱯᱮᱥᱟᱨ ᱯᱟᱲᱟᱣ ᱟᱢᱟ, ᱱᱚᱛᱮ ᱟᱨᱦᱚᱸ ᱮᱴᱟᱜ ᱥᱮᱫ ᱠᱷᱚᱡ ᱯᱮᱥᱟᱨ ᱦᱤᱡᱩᱜᱼᱟ, ᱟᱨ ᱱᱚᱛᱮ ᱟᱨᱦᱚᱸ ᱡᱩᱫᱤᱢ ᱨᱩᱣᱟᱹᱜ ᱠᱟᱱ ᱠᱷᱟᱡ ᱫᱚ ᱟᱨᱦᱚᱸ ᱚᱡᱷᱟ ᱜᱩᱨᱩ ᱴᱷᱮᱱ ᱪᱟᱞᱟᱜᱼᱟ, ᱩᱱᱠᱩ ᱦᱚᱸ ᱚᱱᱠᱟ ᱜᱮᱠᱚ ᱞᱟᱹᱭ ᱟᱢᱟ᱾ ᱟᱫᱚ ᱢᱟ ᱚᱠᱟ ᱥᱮᱫ ᱪᱮᱫ ᱮᱢ ᱪᱤᱠᱟᱹᱭᱟ? ᱛᱚ ᱚᱱᱟ ᱠᱷᱟᱹᱛᱤᱨ ᱛᱮᱜᱮ ᱱᱤᱛᱚᱜ ᱧᱮᱞ ᱢᱮ ᱤᱥᱟᱹᱭ ᱫᱷᱚᱨᱚᱢ ᱠᱚ ᱪᱟᱞᱟᱜ ᱠᱟᱱᱟ᱾ ᱛᱚ ᱚᱱᱟ ᱤᱭᱟᱹ ᱛᱤᱧ ᱢᱮᱱ ᱦᱚᱪᱚᱭᱮᱫ ᱠᱟᱱᱟ, ᱡᱩᱫᱤ ᱟᱯᱮ ᱚᱱᱟ ᱠᱚᱨᱮ ᱫᱤᱠᱠᱟᱹᱛ ᱯᱮ ᱟᱹᱭᱠᱟᱹᱣ ᱮᱫᱟ ᱥᱮ ᱱᱚᱝᱠᱟ ᱦᱮᱨᱮᱥᱢᱮᱱᱴ ᱮᱫ ᱯᱮᱭᱟ ᱠᱚ ᱥᱮ ᱟᱹᱰᱤ ᱤᱭᱟᱹ ᱯᱮ ᱟᱹᱭᱠᱟᱹᱣᱮᱫ ᱠᱟᱱᱟ, ᱛᱚᱵᱮ ᱠᱷᱟᱱ ᱤᱥᱟᱹᱭ ᱫᱷᱚᱨᱚᱢ ᱨᱮ ᱦᱤᱡᱩᱜ ᱛᱟᱵᱚᱱ ᱯᱮ᱾ ᱟᱯᱮ ᱞᱟᱹᱜᱤᱫ ᱟᱨ ᱡᱚᱛᱚ ᱦᱚᱲ ᱞᱟᱹᱜᱤᱫ ᱠᱟᱱᱟ, ᱡᱮ ᱡᱚᱛᱚ ᱡᱟᱹᱛ ᱨᱮᱱ ᱠᱟᱱᱟᱭ ᱡᱤᱥᱩ ᱢᱟᱹᱥᱤ᱾ ᱟᱨ ᱩᱱᱤ ᱜᱮ ᱟᱵᱚ ᱫᱷᱟᱹᱨᱛᱤ ᱨᱮ ᱢᱟᱱᱣᱟ ᱠᱚ ᱞᱟᱹᱜᱤᱫ ᱟᱭᱟᱜ ᱫᱟᱢᱟᱱ ᱢᱟᱭᱟ ᱮ ᱟᱹᱛᱩ ᱠᱟᱫᱟ᱾ ᱟᱵᱚ ᱫᱷᱟᱹᱨᱛᱤ ᱨᱮᱱ ᱢᱟᱱᱣᱟ ᱠᱷᱟᱹᱛᱤᱨ ᱛᱮ ᱟᱭᱟᱜ ᱡᱤᱣᱤ ᱦᱚᱸ ᱡᱤᱣᱤ ᱱᱚᱥᱴᱚ ᱟᱠᱟᱫ ᱛᱟᱭᱟ᱾ ᱚᱠᱚᱭ ᱩᱱᱤ ᱨᱮᱠᱚ ᱯᱟᱹᱛᱭᱟᱹᱜ ᱚᱱᱚᱱᱛᱚ ᱡᱤᱭᱚᱱ ᱟᱨ ᱩᱱᱤ ᱨᱮᱱ ᱜᱤᱫᱽᱨᱟᱹ ᱠᱚ ᱞᱮᱠᱷᱟᱜᱼᱟ᱾ ᱮᱱᱛᱮ ᱟᱵᱚ ᱫᱚ ᱩᱱᱤ ᱨᱮᱱ ᱠᱟᱱ ᱜᱮᱭᱟᱵᱚᱱ᱾ ᱟᱨ ᱱᱩᱭ ᱢᱟ ᱠᱷᱩᱫ ᱟᱵᱚᱨᱮᱱ ᱤᱥᱥᱚᱨ, ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ, ᱟᱵᱚ ᱡᱚᱛᱚ ᱦᱚᱲᱮ ᱵᱮᱱᱟᱣ ᱟᱠᱟᱫ ᱵᱚᱱ᱾ ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚ ᱟᱨ ᱡᱚᱛᱚᱣᱟᱜ ᱜᱮ ᱱᱩᱭ ᱠᱷᱩᱫ ᱤᱥᱥᱚᱨᱮ ᱵᱮᱱᱟᱣ ᱟᱠᱟᱫᱟ᱾ ᱛᱤᱦᱤᱧ ᱱᱚᱣᱟ ᱨᱮ ᱦᱤᱡᱩᱜ ᱯᱮ᱾ ᱟᱯᱮ ᱫᱚ ᱡᱟᱹᱥᱛᱤ ᱠᱟᱛᱮ ᱪᱮᱫ ᱞᱟᱜᱟᱣ ᱯᱮᱭᱟ? ᱥᱩᱞᱩᱠ ᱜᱮ ᱛᱷᱚᱨ᱾ ᱥᱩᱞᱩᱠ ᱨᱮ ᱡᱩᱫᱤ ᱯᱮ ᱛᱟᱦᱮᱱᱟ, ᱛᱚᱵᱮ ᱠᱷᱟᱱ ᱟᱯᱮ ᱱᱚᱣᱟ ᱤᱥᱟᱹᱭ ᱫᱷᱚᱨᱚᱢ ᱦᱤᱡᱩᱜ ᱯᱮ᱾ ᱟᱨ ᱤᱥᱟᱹᱭ ᱫᱷᱚᱨᱚᱢ ᱨᱮ ᱦᱮᱡ ᱠᱟᱛᱮ ᱟᱯᱮ ᱱᱚᱝᱠᱟᱱᱟᱜ ᱫᱚ ᱵᱟᱯᱮ ᱦᱮᱱᱚᱥᱛᱟ ᱦᱚᱪᱚᱜᱼᱟ ᱚᱠᱚᱭ ᱴᱷᱮᱡ ᱠᱷᱚᱡ ᱦᱚᱸ᱾ ᱟᱢ ᱫᱚᱢ ᱥᱟᱹᱫᱷᱤᱱᱚᱜᱼᱟ᱾ ᱚᱱᱟ ᱠᱟᱱ ᱜᱮᱭᱟ ᱵᱚᱞᱮ, ᱥᱟᱹᱨᱤᱭᱟᱜ ᱮᱢ ᱵᱟᱰᱟᱭᱟ ᱟᱨ ᱚᱱᱟᱜᱮ ᱥᱟᱹᱫᱷᱤᱱ ᱢᱮᱭᱟ᱾ ᱥᱟᱹᱨᱤᱭᱟᱜ ᱪᱮᱫ ᱠᱟᱱᱟ? ᱥᱟᱹᱨᱤᱭᱟᱜ ᱮᱢ ᱵᱟᱰᱟᱭᱟ ᱟᱨ ᱚᱱᱟᱜᱮ ᱥᱟᱹᱫᱷᱤᱱ ᱢᱮᱭᱟ᱾ ᱥᱮᱸᱫᱽᱨᱟ ᱵᱟᱲᱟᱭ ᱢᱮ, ᱮᱱᱛᱮᱢ ᱧᱟᱢᱟ᱾ ᱰᱷᱚᱯ ᱰᱷᱚᱯ ᱢᱮ, ᱡᱷᱤᱡ ᱟᱢᱟ ᱠᱚ᱾ ᱴᱷᱤᱠ ᱜᱮᱭᱟ, ᱛᱮᱦᱮᱧ ᱚᱱᱟ ᱠᱚᱨᱮ ᱛᱟᱦᱮᱸ ᱠᱟᱛᱮ ᱫᱚ ᱚᱱᱠᱟ ᱫᱚ ᱵᱟᱝ, ᱢᱮᱱᱠᱷᱟᱱ ᱤᱥᱟᱹᱭ ᱫᱷᱚᱨᱚᱢ ᱨᱮᱫᱚ ᱚᱱᱠᱟ ᱠᱟᱱᱟ᱾ ᱟᱢ ᱪᱮᱫ ᱮᱢ ᱠᱷᱚᱡᱚᱜᱼᱟ, ᱚᱱᱟ ᱜᱮᱢ ᱧᱟᱢᱟ᱾ ᱟᱢ ᱡᱤᱣᱤ ᱨᱟᱲᱮᱡ, ᱚᱱᱟ ᱦᱚᱸᱢ ᱧᱟᱢᱟ, ᱥᱩᱞᱩᱠ ᱥᱟᱱᱛᱤ ᱛᱟᱦᱮᱱᱚᱜ ᱞᱟᱹᱜᱤᱫ, ᱚᱱᱟ ᱦᱚᱸᱢ ᱧᱟᱢᱟ᱾ ᱡᱤᱥᱩ ᱢᱟᱹᱥᱤ ᱨᱮ ᱚᱠᱚᱭ ᱠᱚ ᱯᱟᱹᱛᱭᱟᱹᱜ ᱠᱟᱱᱟ, ᱛᱚ ᱩᱱᱠᱩ ᱫᱚ ᱢᱤᱫ ᱫᱤᱱ ᱦᱤᱞᱳᱜ ᱜᱚᱡ ᱛᱟᱭᱱᱚᱢ ᱨᱮ ᱢᱤᱫ ᱡᱟᱭᱜᱟ ᱨᱮᱠᱚ ᱪᱟᱞᱟᱜ ᱠᱟᱱᱟ᱾ ᱟᱨ ᱟᱢ ᱦᱚᱸ ᱤᱧ ᱦᱚᱸ ᱡᱩᱫᱤ ᱟᱢ ᱡᱤᱥᱩ ᱢᱟᱹᱥᱤᱢ ᱟᱸᱜᱚᱪ ᱞᱮᱠᱷᱟᱱ, ᱛᱚᱵᱮ ᱠᱷᱟᱱ ᱟᱢ ᱦᱚᱸ ᱥᱮᱨᱢᱟ ᱨᱟᱡᱽ ᱨᱮᱢ ᱵᱚᱞᱚ ᱦᱚᱪᱚᱜᱼᱟ᱾ ᱱᱤᱛᱚᱜ ᱧᱮᱞ ᱢᱮ, ᱩᱱᱟᱹᱜ ᱫᱩᱠ ᱯᱮ ᱥᱟᱦᱟᱣᱮᱫ ᱠᱟᱱᱟ, ᱩᱱᱟᱹᱜ ᱦᱟᱨᱚᱱ ᱠᱚᱥᱴᱚ ᱯᱮ ᱟᱹᱭᱠᱟᱹᱣᱮᱫ ᱠᱟᱱᱟ, ᱚᱱᱟ ᱨᱮ ᱛᱟᱦᱮᱸ ᱠᱟᱛᱮ ᱟᱨ ᱢᱟᱹᱡᱷᱤ ᱦᱟᱲᱟᱢ ᱞᱮᱠᱟᱱ ᱦᱚᱲ ᱜᱮ ᱡᱩᱫᱤ ᱚᱱᱠᱟ ᱟᱯᱮ ᱠᱚ ᱵᱮᱵᱚᱦᱟᱨ ᱯᱮᱭᱟ, ᱛᱚ ᱮᱱᱛᱮ ᱨᱮᱦᱚᱸ ᱚᱱᱟ ᱠᱚᱨᱮ ᱯᱮ ᱛᱟᱦᱮᱱ ᱠᱟᱱᱟ᱾ ᱛᱚ ᱫᱮᱞᱟ ᱦᱤᱡᱩᱜ ᱯᱮ ᱤᱥᱟᱹᱭ ᱫᱷᱚᱨᱚᱢ ᱨᱮ,